ᱡᱚᱦᱟᱨ ᱜᱮ, ᱤᱧ ᱥᱭᱟᱢ ᱠᱤᱥᱳᱨ ᱦᱮᱢᱵᱨᱚᱢ᱾ ᱛᱮᱦᱮᱧ ᱤᱯᱤᱞ ᱤᱭᱩᱴᱩᱵᱽ ᱪᱮᱱᱮᱞ ᱨᱮ ᱡᱚᱛᱚ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱟᱨ ᱦᱚᱸ ᱛᱮᱦᱮᱧ ᱢᱤᱫᱴᱮᱱ ᱟᱨᱦᱚᱸ ᱱᱚᱝᱠᱟ ᱜᱮ ᱡᱩᱞᱩᱜ ᱤᱯᱤᱞ ᱟᱵᱚ ᱥᱟᱢᱟᱝ ᱨᱮᱧ ᱟᱹᱜᱩ ᱥᱮᱴᱮᱨ ᱟᱠᱟᱫᱮᱭᱟ᱾ ᱟᱫᱚ ᱛᱮᱦᱮᱧ ᱱᱚᱣᱟ ᱜᱟᱞᱢᱟᱨᱟᱣ ᱟᱠᱷᱲᱟ ᱨᱮᱫᱚ ᱥᱚᱸᱜᱮ ᱨᱮᱦᱚᱸ ᱢᱮᱱᱟᱭᱟ ᱢᱟᱱᱚᱛᱟᱱ ᱚᱨᱩᱱ ᱠᱩᱢᱟᱨ ᱥᱚᱨᱮᱱ, ᱩᱱᱤ ᱦᱚᱸ ᱚᱱᱚᱞᱤᱭᱟᱹ᱾ ᱟᱨ ᱡᱟᱦᱟᱸᱭ ᱧᱩᱛᱩᱢ ᱛᱮ ᱜᱟᱞᱢᱟᱨᱟᱣ ᱵᱚᱱ ᱛᱮᱦᱮᱧ ᱵᱚᱱ ᱫᱩᱲᱩᱵ ᱟᱠᱟᱱᱟ, ᱩᱱᱤ ᱫᱚ ᱦᱩᱭᱩᱜ ᱠᱟᱱᱟ ᱢᱟᱱ ᱢᱟᱦᱟᱫᱮᱣ ᱦᱟᱸᱥᱫᱟ᱾ ᱟᱫᱚ ᱦᱟᱸᱥᱫᱟ ᱵᱟᱹᱵᱩ ᱜᱚᱢᱠᱮ, ᱡᱚᱦᱟᱨ ᱜᱮ᱾ ᱡᱚᱦᱟᱨ ᱜᱮ᱾ ᱦᱮᱸ, ᱟᱨ ᱦᱟᱸᱜ ᱥᱟᱶᱨᱮ ᱢᱮᱱᱟᱭᱟ ᱟᱵᱚᱨᱮᱱ ᱢᱟᱦᱟᱫᱮᱣ ᱵᱟᱹᱵᱩ ᱨᱮᱱ ᱚᱲᱟᱜ ᱦᱚᱲ᱾ ᱟᱫᱚ ᱠᱩᱞᱤᱭᱮᱭᱟᱵᱚᱱ ᱟᱭᱟᱜ ᱡᱤᱵᱚᱱ ᱰᱟᱦᱟᱨ, ᱟᱨ ᱱᱩᱭᱟᱜ ᱢᱟ ᱯᱟᱥᱮᱧ ᱟᱥᱚᱜ ᱠᱟᱱᱟ ᱯᱨᱟᱭ ᱯᱨᱟᱭ ᱦᱚᱲ ᱵᱚᱱ ᱧᱮᱞ ᱴᱷᱤᱠᱮ ᱠᱟᱱ ᱜᱮᱭᱟ᱾ ᱪᱤᱠᱟᱹᱛᱮ ᱚᱱᱚᱞᱤᱭᱟᱹ ᱢᱟ ᱠᱟᱱ ᱜᱮ, ᱥᱟᱹᱨᱤ ᱠᱟᱛᱷᱟ ᱟᱭᱢᱟ ᱯᱩᱛᱷᱤ ᱠᱚ ᱚᱞ ᱟᱠᱟᱫ ᱜᱮᱭᱟ, ᱢᱮᱱᱠᱷᱟᱱ ᱚᱱᱟ ᱠᱷᱚᱱ ᱞᱟᱹᱴᱩ ᱠᱟᱛᱷᱟ ᱥᱟᱯᱲᱟᱣᱤᱡ ᱠᱟᱱᱟᱭ, ᱥᱚᱢᱯᱟᱫᱚᱠ, ᱮᱰᱤᱴᱚᱨ᱾ ᱟᱨ ᱚᱱᱟ ᱫᱚ ᱱᱤᱛ ᱠᱷᱚᱱ ᱫᱚ ᱵᱟᱝ, ᱟᱹᱰᱤ ᱫᱤᱱ ᱠᱷᱚᱱ ᱢᱟᱱᱮ ᱥᱟᱯᱲᱟᱣ ᱛᱮᱜᱮ ᱢᱮᱱᱟᱭᱟ᱾ ᱟᱨ ᱚᱱᱟᱨᱮ ᱡᱚᱛᱚ ᱠᱷᱚᱱ ᱧᱩᱛᱩᱢ ᱫᱚ ᱱᱤᱛᱚᱜ ᱛᱮᱵᱚᱱ ᱵᱟᱲᱟᱭᱟ ᱡᱟᱦᱟᱸ ᱛᱮᱛᱨᱮ ᱯᱚᱛᱨᱤᱠᱟ, ᱚᱱᱟ ᱨᱮᱱ ᱥᱚᱢᱯᱟᱫᱚᱠ ᱠᱟᱱᱟᱭ᱾ ᱚᱱᱟ ᱠᱷᱚᱱ ᱞᱟᱦᱟᱨᱮ ᱥᱩᱥᱟᱹᱨ ᱰᱟᱦᱟᱨ, ᱚᱱᱟ ᱦᱚᱸ ᱱᱩᱭ ᱥᱚᱢᱯᱟᱫᱚᱠ ᱠᱟᱭ᱾ ᱟᱫᱚ ᱠᱩᱞᱤᱭᱮᱭᱟᱵᱚᱱ ᱩᱱᱤᱭᱟᱜ ᱡᱤᱵᱚᱱ ᱰᱟᱦᱟᱨ, ᱩᱱᱤᱭᱟᱜ ᱱᱚᱣᱟ ᱠᱚ ᱠᱟᱹᱢᱤ ᱪᱤᱠᱟᱛᱮ ᱥᱟᱵ ᱫᱚᱦᱚ ᱠᱮᱫᱟᱭ, ᱪᱤᱠᱟᱛᱮ ᱟᱹᱜᱩ ᱟᱠᱟᱫ ᱛᱟᱵᱚᱱᱟ᱾ ᱟᱨ ᱠᱩᱥᱤ ᱫᱚ ᱱᱤᱭᱟᱹ ᱜᱮ, ᱡᱚᱠᱷᱚᱱ ᱩᱱᱤᱭᱟᱜ ᱚᱲᱟᱜ ᱨᱮ ᱦᱮᱡ ᱮᱱᱟ, ᱛᱚ ᱧᱮᱞᱚᱜ ᱠᱟᱱᱟ ᱱᱤᱛ ᱦᱚᱸ ᱚᱱᱠᱟ ᱜᱮ, ᱢᱟᱱᱮ ᱩᱱᱟᱹᱜ ᱜᱮ ᱢᱚᱱᱮ ᱨᱮ ᱫᱟᱲᱮ ᱠᱟᱛᱮ ᱱᱚᱣᱟᱭ ᱠᱟᱹᱢᱤᱭᱮᱫ ᱛᱟᱵᱚᱱᱟ ᱟᱨ ᱥᱟᱶᱦᱟ ᱟᱹᱜᱩᱭᱮᱫᱟ᱾ ᱟᱨ ᱟᱭᱟᱜ ᱡᱤᱵᱚᱱ ᱨᱮᱱᱟᱜ ᱡᱟᱦᱟᱸ ᱠᱟᱹᱢᱤ ᱦᱚᱨᱟ ᱰᱟᱦᱟᱨ, ᱪᱟᱹᱠᱨᱤ ᱠᱟᱱ ᱛᱟᱦᱮᱱᱟ, ᱚᱱᱟ ᱫᱚ ᱢᱤᱫᱴᱮᱱ ᱚᱱᱚᱞᱤᱭᱟᱹ ᱛᱟᱦᱮᱸ ᱞᱮᱱᱟ, ᱚᱱᱚᱞᱤᱭᱟᱹ ᱥᱟᱶᱛᱮ ᱢᱤᱫᱴᱮᱱ ᱢᱟᱪᱮᱫ ᱮ ᱛᱟᱦᱮᱸ ᱞᱮᱱᱟ᱾ ᱟᱫᱚ ᱚᱱᱟ ᱠᱷᱚᱡ ᱫᱚ ᱡᱤᱨᱟᱹᱣ ᱠᱟᱱᱟ᱾ ᱟᱫᱚ ᱟᱭᱟᱜ ᱢᱚᱪᱟ ᱛᱮᱜᱮ ᱟᱭᱟᱜ ᱧᱩᱛᱩᱢ, ᱟᱭᱟᱜ ᱩᱯᱨᱩᱢ, ᱟᱭᱟᱜ ᱡᱚᱱᱚᱢ ᱰᱤᱸᱰᱟᱹ ᱟᱨ ᱞᱟᱦᱟ ᱥᱮᱱᱟᱜ ᱠᱟᱛᱷᱟ ᱠᱟᱹᱦᱱᱤ ᱠᱚ᱾ ᱟᱫᱚ ᱢᱟᱱᱚᱛᱟᱱ, ᱦᱳᱭ, ᱚᱱᱮ ᱚᱱᱠᱟ ᱜᱚ ᱵᱟᱵᱟ ᱧᱩᱛᱩᱢ ᱟᱨ ᱟᱢᱟᱜ ᱡᱟᱱᱟᱢ ᱰᱤᱸᱰᱟᱹ ᱫᱚ ᱚᱠᱟᱨᱮ? ᱥᱟᱱᱟᱢ ᱠᱚ ᱡᱚᱦᱟᱨ᱾ ᱤᱭᱩᱴᱤᱭᱩᱵᱽ ᱪᱮᱱᱮᱞ ᱨᱮᱱ ᱥᱩᱵᱩᱫᱤᱭᱟᱹ ᱵᱚᱭᱦᱟ ᱢᱤᱥᱨᱟ ᱠᱚ ᱟᱨ ᱟᱸᱡᱚᱢ ᱦᱚᱲ ᱠᱚ, ᱚᱱᱚᱞᱤᱭᱟᱹ ᱚᱱᱚᱬᱦᱤᱭᱟᱹ ᱠᱚ, ᱯᱟᱯᱟᱲᱦᱟᱜ ᱠᱚ, ᱥᱟᱱᱟᱢ ᱠᱚ ᱜᱩᱱ ᱢᱟᱱᱟᱣ ᱡᱚᱦᱟᱨ ᱪᱟᱞ ᱠᱟᱛᱮ ᱵᱟᱨ ᱠᱟᱛᱷᱟᱧ ᱞᱟᱹᱭᱟ᱾ ᱤᱧᱟᱹᱜ ᱧᱩᱛᱩᱢ ᱫᱚ ᱢᱚᱦᱟᱫᱮᱵ ᱦᱟᱸᱥᱫᱟ ᱟᱨ ᱤᱧ ᱵᱟᱵᱟᱣᱟᱜ ᱧᱩᱛᱩᱢ ᱫᱚ ᱱᱟᱭᱠᱮ ᱦᱟᱸᱥᱫᱟ, ᱤᱧ ᱟᱭᱳ ᱫᱚ ᱫᱷᱚᱱᱢᱚᱱᱤ ᱴᱩᱰᱩ᱾ ᱟᱫᱚ ᱟᱞᱮᱭᱟᱜ ᱚᱲᱟᱜ ᱫᱚ ᱯᱩᱨᱩᱞᱤᱭᱟᱹ ᱡᱮᱞᱟ, ᱯᱟᱹᱦᱤᱞ ᱫᱚ ᱤᱧ ᱡᱟᱱᱟᱢᱮᱱ ᱡᱚᱠᱷᱮᱡ ᱫᱚ ᱢᱟᱱᱵᱷᱩᱢ, ᱵᱤᱦᱟᱨ ᱞᱮ ᱛᱟᱦᱮᱸ ᱠᱟᱱᱟ᱾ ᱟᱨ 1956 ᱠᱷᱚᱱ ᱱᱚᱣᱟ ᱫᱚ ᱱᱟᱦᱟᱜ ᱯᱚᱪᱷᱤᱢ ᱵᱟᱝᱞᱟ ᱨᱮ ᱵᱚᱞᱚᱭᱮᱱᱟ, ᱯᱩᱨᱩᱞᱤᱭᱟᱹ ᱡᱮᱞᱟ ᱨᱮᱭᱟᱜ ᱵᱟᱱᱫᱣᱟᱱ ᱛᱷᱟᱱᱟ ᱨᱮ ᱢᱮᱛᱟᱜ ᱠᱟᱭᱨᱟ ᱟᱛᱳ ᱨᱮ ᱤᱧᱟᱹᱜ ᱡᱟᱱᱟᱢ᱾ ᱱᱚᱣᱟ ᱫᱚ ᱥᱟᱱᱛᱟᱲ ᱫᱚ ᱢᱟᱱ ᱫᱤᱥᱚᱢ ᱠᱚ ᱞᱮᱠᱷᱟᱭᱟ᱾ ᱱᱚᱣᱟ ᱢᱟᱱ ᱫᱤᱥᱚᱢ ᱨᱮ ᱤᱧᱟᱹᱜ ᱡᱟᱱᱟᱢ᱾ ᱟᱨ ᱱᱚᱣᱟ ᱞᱟᱦᱟ ᱫᱚ ᱞᱟᱹᱭ ᱞᱮᱠᱷᱟᱱ ᱟᱞᱮ ᱫᱚ ᱨᱮ ᱦᱟᱯᱲᱟᱢ ᱠᱚᱫᱚ ᱟᱨᱚ ᱮᱴᱟᱜ ᱨᱮ ᱯᱟᱹᱦᱤᱞ ᱠᱚ ᱛᱟᱦᱮᱸ ᱠᱟᱱᱟ, ᱨᱟᱥᱤᱵᱟᱥᱤ ᱞᱟᱣᱟ ᱜᱟᱰᱟ ᱟᱛᱳ ᱨᱮ᱾ ᱟᱨ ᱤᱧ ᱫᱟᱫᱟ ᱦᱟᱲᱟᱢ, ᱟᱡ ᱵᱟᱵᱟ, ᱚᱸᱰᱮ ᱠᱷᱚᱱ ᱡᱟᱦᱟᱸ ᱦᱚᱛᱮᱡ ᱛᱮᱜᱮ ᱩᱪᱟᱹᱲ ᱠᱟᱛᱮ ᱵᱟᱸᱠᱩᱲᱟ ᱡᱮᱞᱟ ᱨᱮᱭᱟᱜ ᱠᱚᱢᱚ ᱵᱟᱡᱽᱲᱟ ᱜᱚᱰᱟ, ᱚᱸᱰᱮ ᱦᱟᱲᱢᱟ ᱦᱟᱸᱥᱫᱟ ᱛᱤᱠᱤᱱ ᱥᱮᱱ ᱞᱮᱱᱟ ᱠᱤᱱ᱾ ᱟᱨ ᱚᱸᱰᱮ ᱦᱚᱸ ᱪᱤᱠᱟᱹ ᱪᱚᱝ ᱵᱟᱝ ᱠᱩᱥᱤ ᱦᱚᱛᱮᱡ ᱛᱮ ᱤᱧ ᱦᱟᱲᱟᱢᱵᱟ ᱜᱚᱱᱮᱥ ᱦᱟᱸᱥᱫᱟ ᱫᱚ ᱵᱟᱸᱠᱩᱲᱟ ᱡᱮᱞᱟ ᱨᱮᱭᱟᱜ ᱠᱚᱥᱟ ᱠᱮᱱᱫ ᱨᱟᱝᱜᱟᱰᱤ, ᱚᱸᱰᱮ, ᱟᱨ ᱚᱸᱰᱮ ᱠᱷᱚᱱ ᱜᱮ ᱪᱤᱠᱟᱹ ᱪᱚᱝ ᱵᱟᱝ ᱠᱩᱥᱤ ᱦᱚᱛᱮᱡ ᱛᱮ ᱦᱳᱭᱳᱜ ᱟᱨ ᱵᱟᱝᱠᱷᱟᱱ ᱟᱭᱟᱜ ᱱᱟᱹᱭᱦᱟᱹᱨ ᱟᱛᱳ ᱠᱟᱭᱨᱟ ᱟᱛᱳ ᱛᱮ ᱦᱮᱡ ᱮᱱᱟ᱾ ᱟᱨ ᱠᱟᱭᱨᱟ ᱟᱛᱳ ᱨᱮᱱ ᱟᱹᱰᱤ ᱧᱩᱛᱩᱢᱟᱱ ᱦᱚᱲ, ᱚᱱᱟ ᱵᱤᱫᱟᱹᱞ ᱨᱮᱱ ᱞᱚᱠᱠᱷᱚᱱ ᱦᱮᱢᱵᱨᱚᱢ ᱛᱟᱦᱮᱸ ᱠᱟᱱᱟᱭ, ᱠᱤᱥᱟᱹᱬ ᱛᱮ ᱟᱨ ᱡᱚᱛᱚ ᱛᱮ ᱧᱩᱛᱩᱢ ᱠᱚ ᱵᱟᱲᱟᱭ ᱠᱟᱱ ᱛᱟᱦᱮᱸᱫ, ᱩᱱᱤ ᱨᱮᱱ ᱢᱤᱥᱨᱟ ᱮ ᱫᱚᱦᱚ ᱞᱮᱫᱮᱭᱟ᱾ ᱟᱡ ᱢᱟ ᱟᱹᱰᱤ ᱨᱮᱸᱜᱮᱡ ᱦᱚᱲ, ᱪᱮᱫ ᱦᱚᱸ ᱵᱟᱹᱱᱩᱜ ᱛᱟᱭ, ᱵᱟᱦᱨᱮ ᱩᱱᱤ ᱦᱚᱲ ᱱᱚᱣᱟ ᱠᱟᱭᱨᱟ ᱟᱛᱳ ᱨᱮ ᱱᱟᱹᱭᱦᱟᱹᱨ ᱠᱮᱫᱟ᱾ ᱟᱫᱚ ᱮᱱᱠᱷᱟᱱ ᱦᱤ ᱰᱩᱝᱨᱤ ᱡᱟᱯᱟᱜ ᱨᱮ ᱚᱸᱰᱮ ᱜᱮ ᱵᱤᱨ ᱠᱚ ᱵᱩᱨᱩ ᱠᱚ ᱴᱟᱺᱰᱤ ᱠᱟᱛᱮ ᱚᱲᱟᱜ ᱫᱩᱣᱟᱹᱨ ᱠᱤᱱ ᱵᱮᱱᱟᱣ ᱞᱮᱫᱟ᱾ ᱟᱨ ᱦᱟᱲᱟᱢᱵᱟ ᱫᱚ ᱤᱱᱟᱹ ᱚᱸᱰᱮ ᱜᱮ ᱵᱚᱸᱜᱟᱭᱮᱱᱟ᱾ ᱠᱷᱟᱱ ᱤᱧ ᱵᱟᱵᱟ ᱛᱟᱠᱚ ᱯᱮ ᱵᱚᱭᱦᱟ, ᱟᱨ ᱠᱚ ᱛᱟᱠ ᱫᱚ ᱩᱱ ᱥᱚᱢᱚᱭ ᱫᱚ ᱱᱮ ᱱᱟᱦᱟᱜ ᱫᱤᱥᱚᱢ ᱯᱷᱩᱨᱜᱟᱹᱞ ᱚᱠᱛᱚ ᱟᱹᱰᱤ ᱛᱟᱯᱟᱢ ᱛᱩᱯᱩᱫ ᱪᱟᱞᱟᱜ ᱠᱟᱱᱟ, 42 ᱨᱮᱭᱟᱜ ᱟᱱᱫᱳᱞᱚᱱ᱾ ᱟᱨ ᱪᱷᱤᱛᱤᱨ ᱵᱤᱛᱤᱨ ᱮᱱᱟ ᱠᱚ᱾ ᱟᱨ ᱤᱧ ᱦᱟᱲᱟᱢᱵᱟᱭ ᱜᱚᱡ ᱮᱱ ᱠᱷᱟᱱ ᱵᱟᱵᱟ ᱟᱭᱳ ᱫᱚ ᱡᱚᱛᱚ ᱟᱭᱟᱜ ᱢᱟᱢᱟ ᱚᱲᱟᱜ ᱩᱱᱤ ᱞᱚᱠᱷᱚᱱ ᱦᱮᱢᱵᱨᱚᱢ ᱴᱷᱮᱱ ᱟᱹᱜᱩ ᱠᱮᱫ ᱠᱚᱣᱟ᱾ ᱜᱤᱫᱽᱨᱟᱹ ᱠᱚ ᱚᱸᱰᱮ ᱠᱚ ᱦᱟᱨᱟᱭᱮᱱᱟ᱾ ᱤᱧ ᱵᱟᱵᱟ ᱚᱸᱰᱮ ᱜᱮᱭ ᱛᱟᱦᱮᱸ ᱠᱟᱱᱟ, ᱚᱸᱰᱮ ᱜᱮ ᱩᱱᱤᱭᱟᱜ ᱵᱟᱯᱞᱟ, ᱚᱸᱰᱮ ᱠᱟᱛᱮ ᱠᱷᱚᱱ ᱜᱮ ᱠᱟᱭᱨᱟ ᱟᱛᱳ ᱨᱮ ᱟᱨ ᱢᱤᱫᱴᱷᱮᱱ 1949 ᱱᱤᱭᱟᱹ ᱞᱮᱠᱟᱱ ᱡᱚᱠᱷᱮᱡ ᱨᱟᱡᱚᱜ ᱠᱚᱴᱷᱮᱱ ᱵᱚᱱᱫᱳᱵᱚᱥᱛᱚ ᱦᱟᱛᱟᱣ ᱠᱟᱛᱮ ᱢᱤᱫᱴᱮᱱ ᱚᱲᱟᱜ ᱠᱤᱱ ᱵᱮᱱᱟᱣ ᱠᱮᱫᱟ, ᱚᱸᱰᱮ ᱜᱮ ᱱᱤᱛᱚᱜ ᱢᱮᱱᱟᱜ᱾ ᱟᱪᱪᱷᱟ, ᱟᱹᱰᱤ ᱱᱟᱯᱟᱭ᱾ ᱟᱫᱚ ᱱᱤᱛᱚᱜ ᱢᱟᱱᱮ ᱱᱚᱣᱟ ᱪᱷᱮᱡ ᱵᱷᱮᱡ ᱥᱚᱝᱥᱟᱨ ᱨᱮ ᱟᱨ ᱜᱤᱫᱟᱹᱨ ᱯᱤᱫᱟᱹᱨ ᱥᱟᱶᱛᱮ ᱛᱤᱱᱟᱹᱜ ᱦᱚᱲ ᱟᱨ ᱚᱠᱚᱭ ᱚᱠᱚᱭ? ᱟᱨ ᱠᱟᱹᱴᱤᱡ ᱤᱧ ᱞᱟᱹᱭ ᱛᱚᱨᱟᱭᱟ᱾ ᱟᱫᱚ ᱟᱨ ᱱᱤᱛᱚᱜ ᱚᱸᱰᱮ ᱦᱚᱸ ᱵᱟᱹᱱᱩᱜ ᱞᱮᱭᱟ, ᱟᱞᱮ ᱛᱚ ᱯᱩᱱ ᱵᱚᱭᱦᱟ, ᱵᱟᱨᱭᱟ ᱢᱤᱥᱨᱟ, ᱢᱤᱫᱴᱮᱱ ᱫᱟᱹᱭ ᱮ ᱛᱟᱦᱮᱸ ᱠᱟᱱᱟ, ᱵᱟᱹᱱᱩᱭᱟ᱾ ᱟᱨ ᱵᱷᱤᱛᱨᱤ ᱨᱮ ᱵᱚᱭᱦᱟ ᱠᱚ ᱵᱷᱤᱛᱨᱤ ᱨᱮ ᱤᱧ ᱜᱮ ᱢᱟᱨᱟᱝ᱾ ᱟᱪᱪᱷᱟ᱾ ᱟᱨ ᱤᱧ ᱨᱮᱱ, ᱢᱟᱱᱮ ᱟᱹᱞᱤᱧ ᱨᱮᱱ ᱢᱟᱹᱭ ᱛᱟᱠᱚ ᱫᱚ ᱯᱮ ᱦᱚᱲ, ᱵᱤᱴᱤ ᱛᱟᱠᱚ ᱟᱨ ᱵᱟᱹᱵᱩ ᱢᱤᱫ ᱦᱚᱲ᱾ ᱵᱟᱨᱭᱟ ᱢᱟᱹᱭ ᱛᱟᱹᱠᱤᱱ ᱠᱤᱱ ᱪᱟᱹᱠᱨᱤᱭᱟ ᱟᱨ ᱵᱟᱹᱵᱩ ᱦᱚᱸ ᱪᱟᱹᱠᱨᱤᱭᱟ ᱠᱳᱞᱠᱟᱛᱟ ᱨᱮ᱾ ᱟᱪᱪᱷᱟ, ᱟᱪᱪᱷᱟ᱾ ᱟᱨ ᱦᱩᱰᱤᱧ ᱦᱚᱯᱚᱱ ᱮᱨᱮᱧ ᱫᱚ ᱠᱟᱹᱢᱤ ᱠᱚ ᱵᱟᱭ ᱧᱟᱢ ᱠᱟᱫᱟ, ᱩᱱᱤ ᱦᱚᱸ ᱡᱚᱛᱚ ᱜᱮᱠᱚ ᱮᱢ ᱮ ᱦᱟᱹᱵᱤᱡ ᱠᱚ ᱯᱟᱲᱦᱟᱣ ᱠᱟᱫᱟ, ᱤᱝᱞᱤᱥ ᱮᱢ ᱮ ᱠᱟᱱᱟᱭ ᱩᱱᱤ ᱦᱚᱸ᱾ ᱠᱟᱹᱢᱤ ᱠᱚ ᱵᱟᱭ ᱧᱟᱢ ᱠᱟᱫᱟ, ᱱᱚᱝᱠᱟ ᱠᱟᱛᱮ ᱟᱹᱞᱤᱧ ᱱᱚᱰᱮ ᱢᱮᱱᱟᱜ ᱞᱤᱧᱟ᱾ ᱟᱨ ᱡᱟᱦᱟᱸ ᱛᱤᱥ ᱠᱚᱨᱮ ᱠᱚ ᱦᱮᱡ ᱜᱚᱫᱚᱜᱼᱟ, ᱟᱨ ᱵᱟᱝᱠᱷᱟᱱ ᱫᱚ ᱟᱹᱞᱤᱧ ᱢᱚᱛᱚ ᱜᱮ᱾ ᱟᱪᱪᱷᱟ, ᱟᱪᱪᱷᱟ᱾ ᱟᱫᱚ ᱠᱟᱹᱴᱤᱡ ᱠᱷᱚᱱ ᱟᱢᱟᱜ, ᱢᱟᱱᱮ, ᱠᱞᱟᱥ 1 ᱡᱟᱦᱟᱸ ᱵᱚᱱ ᱢᱮᱱᱟ, ᱩᱱ ᱥᱚᱢᱚᱭ ᱪᱮᱫ ᱞᱮᱠᱟᱢ ᱯᱟᱲᱦᱟᱣ ᱞᱮᱱ ᱛᱟᱵᱚᱱᱟ ᱟᱨ ᱚᱠᱟ ᱠᱚᱨᱮᱢ ᱯᱟᱲᱦᱟᱣ ᱞᱮᱱ ᱛᱟᱵᱚᱱᱟ? ᱟᱥᱚᱞᱮ ᱟᱞᱮ ᱚᱲᱟᱜ ᱫᱚ ᱨᱟᱭᱠᱟ ᱵᱩᱨᱩ ᱡᱟᱯᱟᱜ ᱨᱮ, ᱮᱠᱫᱚᱢ ᱵᱤᱨ ᱠᱚᱪᱟ, ᱦᱚᱨ ᱰᱟᱦᱟᱨ ᱵᱟᱝ ᱛᱟᱦᱮᱸ ᱠᱟᱱᱟ, ᱪᱮᱫ ᱵᱟᱝ, ᱯᱮ ᱥᱮᱱ ᱜᱮ ᱵᱤᱨ, ᱯᱚᱪᱷᱤᱢ ᱱᱟᱠᱷᱟ ᱨᱟᱭᱠᱟ ᱵᱩᱨᱩ, ᱟᱨ ᱱᱚᱛᱮ ᱩᱛᱛᱚᱨ ᱨᱮᱦᱚᱸ ᱯᱨᱚᱴᱮᱠᱴᱮᱰ ᱯᱷᱚᱨᱮᱥᱴ ᱠᱚ ᱢᱮᱛᱟᱜᱼᱟ, ᱥᱚᱝᱨᱚᱠᱠᱷᱤᱛᱚ ᱡᱚᱝᱜᱚᱞ, ᱚᱨᱚᱱᱱᱚ, ᱟᱨ ᱯᱩᱵ ᱥᱮᱱ ᱢᱤᱫᱴᱮᱱ ᱦᱤ ᱰᱩᱝᱨᱤ, ᱟᱪᱪᱷᱟ᱾ ᱚᱱᱟ ᱯᱟᱨᱚᱢ ᱞᱮᱠᱷᱟᱱ ᱯᱩᱸᱰ ᱰᱩᱝᱨᱤ, ᱛᱟᱹᱨᱩᱵ ᱠᱚ ᱛᱟᱦᱮᱱᱟ, ᱦᱟᱹᱲᱩ ᱠᱚ ᱛᱟᱦᱮᱱᱟ, ᱵᱤᱨ ᱨᱮ ᱢᱟᱨᱟᱜ ᱠᱚ ᱛᱟᱦᱮᱱᱟ, ᱟᱞᱮ ᱵᱟᱲᱜᱮ ᱦᱟᱹᱵᱤᱡ ᱠᱚ ᱦᱤᱡᱩᱜᱼᱟ, ᱵᱤᱭᱚᱞ ᱵᱚᱭᱚᱞ ᱟᱨ ᱦᱩᱫᱟᱹ ᱦᱩᱫᱟᱹ ᱦᱩᱦᱟᱹᱲ ᱟᱨ ᱢᱤᱨᱩ ᱥᱟᱨᱟᱫᱤᱱ ᱱᱚᱝᱠᱟᱱ ᱟᱛᱳ ᱚᱲᱟᱜ ᱛᱟᱞᱮ᱾ ᱮᱱᱠᱷᱟᱱ ᱠᱷᱮᱛ ᱵᱟᱹᱫᱽ ᱫᱚ ᱵᱟᱹᱱᱩᱜᱼᱟ, ᱡᱟᱦᱟᱸ ᱛᱤᱱ ᱩᱰᱤᱡ ᱛᱟᱦᱮᱸ ᱠᱟᱱᱟ ᱫᱚᱠᱠᱷᱤᱱ ᱯᱟᱦᱴᱟ, ᱚᱱᱟ ᱫᱚ ᱨᱟᱡᱚᱠ ᱠᱚᱣᱟᱜ᱾ ᱟᱪᱪᱷᱟ᱾ ᱟᱨ ᱵᱟᱹᱠᱤ ᱦᱚᱲ ᱫᱚ ᱠᱟᱹᱢᱤᱭᱟᱠᱚ ᱠᱤᱥᱟᱹᱬ ᱦᱚᱲ ᱴᱷᱮᱱ, ᱟᱨ ᱱᱟᱢᱟᱞ ᱠᱚ ᱥᱮᱱᱚᱜ ᱦᱤᱡᱩᱜᱼᱟ ᱵᱚᱨᱫᱷᱚᱢᱟᱱ᱾ ᱛᱚ ᱮᱱᱛᱮ ᱨᱮᱦᱚᱸ ᱪᱤᱠᱟᱹ ᱪᱚᱝ ᱤᱧ ᱵᱟᱵᱟ ᱤᱧ ᱟᱭᱳ ᱠᱤᱱ ᱢᱚᱱᱮ ᱠᱮᱫᱟ ᱡᱮ ᱢᱤᱫᱴᱮᱱ ᱡᱚᱢᱤᱫᱟᱨ ᱠᱚᱣᱟᱜ ᱢᱤᱫᱴᱮᱱ ᱥᱠᱩᱞ ᱠᱚ ᱡᱷᱤᱡ ᱞᱮᱫᱟ ᱠᱚ ᱜᱷᱟᱜᱽᱨᱟ ᱟᱛᱳ ᱨᱮ᱾ ᱟᱪᱪᱷᱟ᱾ ᱚᱸᱰᱮ ᱯᱟᱴᱷᱥᱟᱞᱟ ᱠᱚ ᱢᱮᱱᱟ᱾ ᱚᱸᱰᱮ ᱠᱤᱱ ᱵᱷᱮᱡᱟ ᱠᱟᱫᱤᱧᱟ ᱢᱤᱫ ᱫᱤᱱ ᱪᱚᱠ, ᱢᱟᱱᱮ ᱠᱷᱟᱹᱲᱤ ᱢᱟᱹᱴᱤ ᱟᱛᱮᱫ᱾ ᱚᱱᱟ ᱪᱩᱯᱩᱫ ᱠᱟᱛᱮᱧ ᱥᱮᱱ ᱞᱮᱱᱟ, ᱚᱛ ᱨᱮᱠᱚ ᱚᱞ ᱟᱹᱫᱤᱧᱟ ᱚ ᱟ ᱦᱨᱚᱥᱚ ᱤ ᱫᱤᱨᱜᱷᱚ ᱤ᱾ ᱢᱟᱱᱮ ᱥᱤᱞᱮᱴ ᱦᱚᱸ ᱵᱟᱝ ᱛᱟᱦᱮᱸ ᱞᱮᱱᱟ? ᱵᱟᱝ ᱛᱟᱦᱮᱸ ᱠᱟᱱᱟ᱾ ᱚᱸᱰᱮ ᱱᱟᱥᱮᱱᱟᱜ ᱪᱮᱫ ᱠᱮᱫ ᱠᱷᱟᱱ ᱚᱱᱟ ᱥᱠᱩᱞ ᱫᱚ, ᱡᱚᱢᱤᱫᱟᱨᱟᱜ ᱥᱠᱩᱞ ᱡᱟᱦᱟᱸ ᱦᱚᱛᱮᱡ ᱛᱮᱜᱮ ᱯᱟᱴᱷᱥᱟᱞᱟ ᱵᱚᱱᱫᱚᱭᱮᱱ ᱠᱷᱟᱱ, ᱥᱩᱨ ᱨᱮᱜᱮ ᱢᱤᱫᱴᱮᱱ ᱥᱚᱨᱠᱟᱨᱤ ᱯᱨᱟᱭᱢᱟᱨᱤ ᱥᱠᱩᱞ ᱛᱟᱦᱮᱸ ᱠᱟᱱᱟ, ᱠᱩᱢᱲᱟ ᱯᱨᱟᱭᱢᱟᱨᱤ ᱥᱠᱩᱞ᱾ ᱚᱸᱰᱮᱧ ᱥᱮᱱ ᱮᱱᱟ᱾ ᱚᱸᱰᱮ 1 ᱯᱟᱲᱦᱟᱜ ᱯᱟᱲᱦᱟᱜ ᱛᱮ ᱮᱠᱟᱞ ᱠᱚ 3 ᱜᱚᱫ ᱠᱟᱫᱤᱧᱟ᱾ ᱟᱪᱪᱷᱟ᱾ ᱤᱧ ᱫᱚ 2 ᱵᱟᱹᱧ ᱯᱟᱲᱦᱟᱣ ᱠᱟᱫᱟ, ᱤᱧ ᱫᱚ ᱵᱟᱹᱧ ᱯᱟᱲᱦᱟᱣ ᱠᱟᱫᱟ ᱳᱭᱠᱚ ᱵᱟᱠᱠᱚ, ᱤᱧ ᱫᱚ ᱪᱮᱫ ᱦᱚᱸ ᱵᱟᱹᱧ ᱯᱟᱲᱦᱟᱣ ᱠᱟᱫᱟ᱾ ᱵᱟᱝ, ᱵᱟᱝ, ᱫᱟᱲᱮᱭᱟᱜᱼᱟᱭ ᱠᱚ 3 ᱠᱟᱫᱤᱧᱟ᱾ ᱱᱚᱝᱠᱟ ᱠᱟᱛᱮ ᱚᱸᱰᱮ ᱠᱷᱚᱱ ᱠᱞᱟᱥ 4 ᱯᱟᱥ ᱛᱟᱭᱱᱚᱢ ᱰᱷᱮᱨ ᱫᱤᱱ ᱚᱲᱟᱜ ᱨᱤᱧ ᱛᱟᱦᱮᱸᱭᱮᱱᱟ᱾ ᱛᱟᱜᱮ ᱫᱚ ᱪᱤᱨᱩᱰᱤ, ᱚᱸᱰᱮ ᱠᱷᱚᱱ ᱟᱨ 4 ᱠᱤᱞᱳᱢᱤᱴᱟᱨ ᱵᱤᱨ ᱦᱚᱨ ᱛᱮᱜᱮ ᱦᱤᱡᱩᱜ ᱦᱩᱭᱩᱜᱼᱟ᱾ ᱚᱸᱰᱮ ᱢᱟᱱᱵᱷᱩᱢ ᱟᱢᱚᱞ ᱨᱮᱭᱟᱜ, ᱡᱟᱦᱟᱸ ᱵᱤᱦᱟᱨ ᱨᱮᱞᱮ ᱛᱟᱦᱮᱸ ᱠᱟᱱ, ᱚᱱᱟ ᱡᱚᱠᱷᱚᱱ ᱨᱮ ᱚᱸᱰᱮ ᱢᱤᱫᱴᱮᱱ ᱜᱚᱵᱷᱢᱮᱱᱴ ᱥᱯᱚᱱᱥᱚᱨ ᱢᱤᱫᱴᱮᱱ ᱥᱤᱱᱤᱭᱟᱨ ᱵᱮᱥᱤᱠ ᱥᱠᱩᱞ ᱛᱟᱦᱮᱸ ᱠᱟᱱᱟ, ᱯᱷᱨᱤ᱾ ᱥᱚᱨᱠᱟᱨᱤ ᱥᱠᱩᱞ ᱮᱠᱟᱞᱛᱮ ᱯᱷᱨᱤ, ᱚᱸᱰᱮ ᱫᱚ ᱡᱮ ᱵᱮᱛᱚᱱ ᱵᱟᱝ ᱞᱟᱜᱟᱜᱼᱟ᱾ ᱮᱴᱟᱜ ᱠᱚᱨᱮ ᱫᱚ ᱯᱟᱲᱦᱟᱜ ᱞᱟᱹᱜᱤᱫ ᱴᱤᱭᱩᱥᱚᱱ ᱯᱷᱤ ᱮᱢᱟᱱ ᱟᱹᱰᱤ ᱜᱮ ᱯᱷᱤ ᱞᱟᱜᱟᱜᱼᱟ, ᱱᱚᱝᱠᱟ ᱫᱚ ᱱᱚᱝᱠᱟᱱᱟᱜ ᱜᱮ ᱥᱠᱩᱞ ᱛᱟᱦᱮᱸ ᱠᱟᱱᱟ᱾ ᱢᱟᱱᱵᱷᱩᱢ ᱠᱷᱚᱱ ᱯᱩᱨᱩᱞᱤᱭᱟᱹ ᱦᱩᱭᱮᱱᱟ, ᱛᱚ 16ᱴᱤ ᱥᱠᱩᱞ ᱚᱱᱠᱟᱱᱟᱜ ᱥᱟᱨᱮᱡ ᱛᱟᱦᱮᱸ ᱠᱟᱱᱟ, ᱱᱩᱠᱩ ᱨᱮᱱ ᱠᱚ ᱡᱮ ᱯᱷᱨᱤ ᱛᱮ ᱯᱟᱲᱦᱟᱜ ᱨᱮᱭᱟᱜ ᱜᱚᱵᱷᱢᱮᱱᱴ ᱥᱠᱩᱞ᱾ ᱟᱪᱪᱷᱟ᱾ ᱟᱫᱚ ᱢᱩᱥᱠᱤᱞ ᱦᱩᱭᱱᱟ, ᱱᱚᱰᱮᱱ ᱴᱤᱪᱟᱨ ᱠᱚᱫᱚ ᱵᱟᱝᱞᱟ ᱵᱤᱦᱟᱨ ᱦᱟᱹᱴᱤᱧ ᱮᱱ ᱠᱷᱟᱱ ᱡᱚᱛᱚ ᱟᱨᱚ ᱛᱮ ᱵᱤᱦᱟᱨ ᱦᱟᱱᱛᱮ ᱟᱫᱚ ᱠᱚ ᱪᱟᱞᱟᱣ ᱮᱱᱟ᱾ ᱱᱚᱣᱟ ᱢᱟ ᱛᱚ ᱯᱚᱪᱷᱤᱢ ᱵᱟᱝᱞᱟ ᱨᱮ ᱦᱮᱡ ᱮᱱᱟ᱾ ᱛᱚ ᱚᱱᱛᱮ ᱴᱤᱪᱟᱨ ᱠᱚ ᱪᱟᱞᱟᱣ ᱮᱱ ᱠᱷᱟᱱ 1 ᱠᱷᱚᱱ 7 ᱦᱟᱹᱵᱤᱡ ᱯᱩᱱᱭᱟ ᱴᱤᱪᱟᱨ, ᱯᱩᱱᱭᱟ ᱴᱤᱪᱟᱨ ᱡᱟᱦᱟᱸ ᱞᱮᱠᱟ ᱠᱟᱛᱮ ᱥᱠᱩᱞ ᱪᱟᱞᱟᱜᱼᱟ, ᱯᱨᱟᱭᱢᱟᱨᱤ ᱥᱠᱩᱞ ᱞᱮᱠᱟ ᱦᱚᱸ ᱥᱮᱱᱚᱜᱼᱟ, ᱫᱩᱲᱩᱵ ᱠᱚᱜ ᱦᱩᱭᱩᱜᱼᱟ, ᱦᱤᱡᱩᱜ ᱦᱩᱭᱩᱜᱼᱟ᱾ ᱟᱫᱚ ᱟᱨ ᱱᱚᱰᱮ ᱯᱟᱲᱦᱟᱣ ᱠᱮᱫᱟ, ᱟᱞᱮ ᱵᱤᱫᱟᱹᱞ ᱫᱚ ᱡᱮ ᱯᱨᱟᱭᱢᱟᱨᱤ ᱨᱮ ᱤᱝᱞᱤᱥ ᱵᱟᱝ ᱛᱟᱦᱮᱸ ᱠᱟᱱᱟ᱾ ᱟᱨ ᱱᱚᱜᱼᱚ ᱱᱟ ᱜᱚᱵᱷᱢᱮᱱᱴ ᱥᱠᱩᱞ ᱨᱮᱫᱚ 3 ᱠᱷᱚᱱ ᱛᱟᱦᱮᱸ ᱠᱟᱱᱟ᱾ ᱟᱪᱪᱷᱟ᱾ ᱛᱟᱭ ᱡᱟᱭᱦᱳᱠ, ᱦᱟᱛᱟᱣ ᱠᱤᱫᱤᱧ ᱠᱷᱟᱱ ᱠᱚ, ᱚᱸᱰᱮ 7 ᱦᱟᱹᱵᱤᱡ ᱯᱟᱲᱦᱟᱣ ᱠᱮᱫ᱾ ᱤᱱᱟᱹ ᱛᱟᱭᱱᱚᱢ ᱚᱠᱟᱨᱮ ᱪᱤᱠᱟᱹᱭ ᱦᱩᱭᱩᱜᱼᱟ, ᱚᱠᱟᱨᱮ ᱯᱟᱲᱦᱟᱜ ᱦᱩᱭᱩᱜᱼᱟ, ᱮᱠᱫᱚᱢ ᱢᱤᱫᱴᱮᱱ ᱟᱞᱮ ᱟᱛᱳ ᱨᱮ ᱞᱟᱦᱤ ᱪᱟᱥ ᱟᱹᱰᱤ ᱛᱟᱦᱮᱸ ᱠᱟᱱᱟ, ᱢᱤᱫᱴᱮᱱ ᱞᱟᱠ ᱰᱮᱵᱷᱞᱚᱯᱢᱮᱱᱴ ᱚᱯᱷᱤᱥᱟᱨ, ᱢᱤᱫᱴᱮᱱ ᱢᱩᱥᱞᱤᱢ, ᱟᱞᱮ ᱟᱛᱳᱭ ᱥᱮᱱᱚᱜᱼᱟᱭ ᱦᱤᱡᱩᱜᱼᱟᱭ, ᱟᱞᱮ ᱦᱚᱸ ᱞᱟᱦᱤ ᱪᱟᱥ ᱛᱟᱦᱮᱸ ᱠᱟᱱᱟ, ᱩᱱᱤ ᱢᱮᱱᱟ ᱡᱮ ᱚᱞᱚᱜ ᱪᱮᱫ ᱢᱮ, ᱤᱧ ᱵᱟᱸᱫᱟᱨᱤᱧ ᱵᱷᱚᱨᱛᱤ ᱠᱟᱢᱟ᱾ ᱚᱱᱟ ᱫᱤᱥᱟᱹ ᱛᱮ ᱮᱯᱨᱤᱞ ᱪᱟᱸᱫᱚ ᱞᱮᱠᱟ ᱦᱮᱡ ᱮᱱᱟᱞᱤᱧ ᱵᱟᱵᱟ ᱛᱤᱱᱤᱧ ᱵᱟᱱᱫᱳᱣᱟᱱ᱾ ᱟᱨ ᱚᱸᱰᱮ ᱠᱤᱥᱟᱹᱬ ᱚᱲᱟᱜ ᱨᱮ ᱤᱫᱤ ᱠᱤᱫᱤᱧᱟ, ᱡᱟᱦᱟᱸᱭ ᱠᱚᱫᱚ ᱟᱹᱰᱤ ᱚᱱᱟ ᱵᱤᱫᱟᱹᱞ ᱨᱮᱱ ᱠᱤᱥᱟᱹᱬ ᱦᱚᱲ, ᱠᱚᱝᱜᱨᱮᱥ ᱱᱮᱛᱟ ᱡᱳᱜᱤᱱᱫᱨᱚ ᱦᱟᱞᱫᱟᱨ, ᱡᱟᱭᱦᱳᱠ, ᱩᱱᱠᱩᱣᱟᱜ ᱜᱚᱲᱚ ᱛᱮ ᱚᱸᱰᱮ ᱠᱚ ᱵᱷᱚᱨᱛᱤ ᱠᱟᱫᱤᱧᱟ ᱯᱷᱨᱤ᱾ 8 ᱨᱮ, ᱛᱟᱦᱞᱮ 8, 9, 10 ᱤᱧ ᱫᱚ ᱯᱷᱨᱤ ᱛᱤᱧ ᱛᱟᱦᱮᱸᱭᱮᱱᱟ᱾ ᱵᱟᱝᱢᱟ ᱵᱷᱟᱹᱜᱤ ᱪᱷᱟᱛᱨᱚ ᱠᱟᱹᱱᱟᱹᱧ, ᱚᱱᱟᱛᱮ ᱫᱚᱦᱚ᱾ ᱟᱨ ᱚᱸᱰᱮ ᱠᱷᱚᱱ ᱟᱞᱮ ᱫᱚ ᱥᱠᱩᱞ ᱯᱷᱟᱭᱱᱮᱞ ᱠᱚ ᱢᱮᱱᱟ, ᱥᱠᱩᱞ ᱯᱷᱟᱭᱱᱮᱞ ᱚᱸᱰᱮ ᱠᱷᱚᱱᱤᱧ ᱚᱰᱚᱝ ᱮᱱ ᱠᱷᱟᱱ ᱢᱤᱫ ᱥᱮᱨᱢᱟ ᱞᱟᱹᱜᱤᱫ ᱛᱮ ᱦᱩᱜᱽᱞᱤ ᱡᱮᱞᱟ ᱨᱮᱭᱟᱜ ᱚᱜᱷᱳᱨ ᱠᱟᱢᱤᱱᱤ ᱯᱨᱚᱠᱟᱥ ᱪᱚᱱᱫᱨᱚ ᱢᱚᱦᱟᱵᱤᱫᱽᱫᱟᱞᱚᱭ, ᱡᱟᱦᱟᱸᱭ ᱫᱚ ᱯᱚᱥᱪᱤᱢ ᱵᱚᱝᱜᱚ ᱨᱮᱱ ᱢᱩᱠᱠᱷᱚᱢᱚᱱᱛᱨᱤ ᱛᱟᱦᱮᱸ ᱠᱟᱱᱟ ᱵᱤᱫᱷᱟᱱ ᱨᱟᱭ, ᱩᱱᱤ ᱟᱭᱳ ᱵᱟᱵᱟᱣᱟᱜ ᱧᱩᱛᱩᱢ ᱛᱮ ᱚᱸᱰᱮ ᱠᱚᱞᱮᱡᱽ᱾ ᱚᱸᱰᱮ ᱢᱤᱫ ᱥᱮᱨᱢᱟᱧ ᱯᱟᱲᱦᱟᱣ ᱠᱮᱫᱟ ᱤᱭᱩᱱᱤᱵᱷᱟᱨᱥᱤᱴᱤ ᱮᱱᱴᱨᱟᱱᱥ᱾ ᱟᱫᱚ ᱴᱟᱠᱟ ᱯᱚᱭᱥᱟ ᱵᱟᱝ ᱛᱮ ᱛᱟᱭᱚᱢ ᱥᱮᱱ ᱯᱟᱲᱦᱟᱜ ᱚᱥᱩᱵᱤᱫᱷᱟ ᱦᱩᱭᱱᱟ᱾ ᱥᱤᱱᱤᱭᱟᱨ ᱡᱟᱦᱟᱸ ᱠᱚᱞᱮᱡᱽ ᱨᱮᱱ ᱜᱟᱛᱮ ᱠᱚ ᱢᱤᱫ ᱪᱟᱸᱫᱚ ᱟᱠᱚ ᱠᱷᱚᱨᱚᱪ ᱮᱢ ᱠᱟᱛᱮ ᱠᱚ ᱫᱚᱦᱚ ᱞᱤᱫᱤᱧᱟ᱾ ᱟᱫᱚ ᱵᱟᱹᱧ ᱠᱩᱥᱤᱭᱟᱫᱟ ᱫᱚᱥᱟᱨ ᱥᱮᱨᱢᱟ ᱫᱚ, ᱚᱸᱰᱮ ᱠᱷᱚᱱᱤᱧ ᱚᱰᱚᱝ ᱦᱮᱡ ᱮᱱᱟ᱾ ᱟᱹᱰᱤᱧ ᱠᱩᱥᱤᱭᱟᱜ ᱛᱟᱦᱮᱱᱟ ᱚᱱᱟ ᱠᱚᱞᱮᱡᱽ᱾ ᱛᱟᱭᱚᱢ ᱛᱮ ᱚᱠᱟᱨᱤᱧ ᱵᱷᱚᱨᱛᱤ, ᱚᱠᱟᱨᱮ ᱵᱟᱝ, ᱦᱟᱸᱰᱮ ᱱᱟᱰᱮ ᱠᱟᱛᱮ ᱟᱹᱰᱤ ᱚᱠᱛᱚ ᱯᱟᱨᱚᱢᱮᱱᱟ᱾ ᱥᱮᱥᱮᱱ ᱮᱦᱚᱵ ᱠᱟᱱᱟ ᱡᱩᱞᱟᱭ ᱨᱮ, ᱤᱧ ᱫᱚ ᱟᱜᱚᱥᱴ ᱨᱮᱭᱟᱜ 22, ᱢᱤᱫ ᱫᱤᱱᱤᱧ ᱥᱮᱴᱮᱨᱮᱱᱟ ᱢᱮᱫᱽᱱᱤᱯᱩᱨ ᱡᱮᱞᱟ ᱨᱮᱭᱟᱜ ᱥᱮᱵᱟ ᱵᱷᱟᱨᱚᱛᱤ ᱢᱚᱦᱟᱵᱤᱫᱽᱫᱟᱞᱚᱭ᱾ ᱟᱪᱪᱷᱟ᱾ ᱱᱤᱛᱚᱜ ᱫᱚ ᱡᱷᱟᱲᱜᱨᱟᱢ ᱡᱮᱞᱟ᱾ ᱱᱚᱰᱮ ᱠᱷᱚᱱ ᱛᱟᱲᱟᱢ ᱛᱤᱧ ᱥᱮᱱ ᱠᱟᱱᱟ ᱵᱮᱞᱯᱟᱦᱟᱲᱤ ᱵᱟᱨ ᱧᱤᱫᱟᱹ ᱦᱚᱨ ᱨᱮ᱾ ᱢᱤᱫ ᱫᱤᱱᱤᱧ ᱥᱮᱱ ᱮᱱᱟ ᱵᱟᱸᱥᱯᱟᱦᱟᱲᱤ ᱯᱚᱪᱟᱯᱟᱱᱤ, ᱚᱸᱰᱮᱧ ᱥᱮᱱ ᱛᱟᱦᱮᱸᱭᱮᱱᱟ᱾ ᱡᱩᱫᱤ ᱡᱟᱦᱟᱱᱟᱜ ᱜᱟᱹᱰᱤ ᱧᱟᱢ ᱵᱟᱝ ᱦᱮᱡ ᱞᱮᱱᱟ, ᱡᱮ ᱚᱱᱠᱟᱱ ᱤᱭᱟᱹ ᱠᱚ, ᱞᱟᱭᱤᱱ ᱴᱨᱟᱠ ᱮᱢᱟᱱ ᱚᱱᱠᱟ ᱵᱷᱮᱱ ᱠᱚ ᱦᱤᱡᱩᱜᱼᱟ᱾ ᱟᱫᱚ ᱵᱤᱨ, ᱟᱹᱰᱤ ᱜᱮ ᱵᱤᱨ, ᱜᱚᱴᱟ ᱠᱚ ᱟᱹᱰᱤ ᱡᱷᱤᱞᱤᱢᱤᱞᱤ ᱠᱷᱚᱱ ᱪᱟᱞᱟᱣ ᱮᱱᱟ ᱵᱮᱞᱯᱟᱦᱟᱲᱤ, ᱟᱹᱰᱤ ᱥᱟᱺᱜᱤᱧ᱾ ᱚᱱᱟ ᱫᱚ ᱦᱚᱨ ᱰᱟᱦᱟᱨ ᱵᱟᱝ ᱛᱟᱦᱮᱸ ᱠᱟᱱᱟ, ᱮᱢᱱᱤ ᱰᱟᱦᱟᱨ, ᱜᱟᱹᱰᱤ ᱰᱟᱦᱟᱨ᱾ ᱟᱫᱚ ᱵᱩᱫᱷᱵᱟᱨ ᱫᱤᱱ ᱫᱚ ᱚᱱᱛᱮ ᱵᱮᱞᱯᱟᱦᱟᱲᱤ ᱦᱟᱴ ᱠᱚ ᱪᱟᱞᱟᱜ ᱯᱟᱹᱭᱠᱟᱹᱨ ᱠᱚ, ᱩᱱᱠᱩ ᱥᱟᱶ ᱤᱧ ᱛᱟᱲᱟᱢ ᱤᱫᱤ ᱠᱮᱫᱟ᱾ ᱟᱪᱪᱷᱟ᱾ ᱵᱮᱞᱯᱟᱦᱟᱲᱤ᱾ ᱟᱨ ᱛᱟᱨᱟᱥᱤᱧ ᱛᱮᱧ ᱪᱟᱞᱟᱣᱮᱱᱟ ᱥᱮᱵᱟ ᱵᱷᱟᱨᱚᱛᱤ ᱚᱱᱟ ᱠᱚᱞᱮᱡᱽ᱾ ᱠᱚᱞᱮᱡᱽ᱾ ᱟᱨ ᱚᱸᱰᱮ ᱯᱨᱤᱱᱥᱤᱯᱟᱞ ᱥᱟᱶ ᱤᱧ ᱧᱮᱯᱮᱞ ᱮᱱᱟ ᱚᱱᱟ ᱛᱟᱨᱟᱥᱤᱧ ᱜᱮ᱾ ᱟᱫᱚ ᱦᱟᱛᱟᱣ ᱤᱧ ᱢᱟᱠᱚ ᱠᱩᱥᱤᱭᱮᱱ ᱜᱮᱭᱟ, ᱢᱮᱱᱠᱷᱟᱱ ᱴᱟᱠᱟ ᱞᱟᱜᱟᱜᱼᱟ᱾ 2 ᱪᱟᱸᱫᱚ ᱨᱮᱭᱟᱜ ᱦᱳᱥᱴᱮᱞ ᱯᱷᱤ ᱮᱢᱚᱜ ᱦᱩᱭᱩᱜᱼᱟ ᱟᱨ ᱠᱚᱞᱮᱡᱽ ᱨᱮᱭᱟᱜ ᱯᱷᱤ ᱠᱚᱫᱚ ᱮᱢᱚᱜ ᱦᱩᱭᱩᱜᱼᱟ᱾ ᱤᱧ ᱴᱷᱮᱱ ᱢᱟ ᱴᱟᱠᱟ ᱵᱟᱹᱱᱩᱜ᱾ 18 ᱴᱟᱠᱟ ᱛᱤᱧ᱾ ᱦᱮᱸ᱾ ᱟᱫᱚ ᱡᱟᱭᱦᱳᱠ, ᱡᱚᱠᱷᱚᱱ ᱵᱟᱝ ᱠᱚ ᱦᱟᱛᱟᱣ, ᱩᱱ ᱡᱚᱠᱷᱚᱱ ᱨᱩᱣᱟᱹᱲ ᱦᱤᱡᱩᱜ ᱠᱟᱱ ᱛᱟᱦᱮᱸᱫ, ᱩᱱ ᱥᱚᱢᱚᱭ ᱯᱨᱤᱱᱥᱤᱯᱟᱞ ᱮ ᱦᱚᱦᱚ ᱨᱩᱣᱟᱹᱲ ᱠᱟᱹᱫᱤᱧ ᱛᱮ ᱟᱨᱮ ᱢᱮᱛᱟ ᱫᱤᱧ ᱠᱟᱱᱟ, "1 ᱴᱟᱠᱟ ᱫᱮᱱ᱾" ᱟᱪᱪᱷᱟ᱾ ᱟᱫᱚ ᱵᱷᱚᱨᱛᱤ ᱠᱟᱹᱢᱟᱹᱧ᱾ ᱦᱮᱸ᱾ ᱟᱫᱚ ᱤᱧ ᱫᱚ ᱵᱟᱝ, ᱤᱧ ᱴᱷᱮᱱ 18 ᱴᱟᱠᱟ ᱦᱮᱱᱟᱜᱼᱟ᱾ ᱦᱮᱸ᱾ ᱟᱫᱚ ᱵᱟᱝ, ᱵᱟᱝ, 1 ᱴᱟᱠᱟ᱾ ᱦᱮᱸ᱾ ᱚᱱᱟ 1 ᱴᱟᱠᱟ ᱫᱚ ᱯᱨᱤᱱᱴᱤᱝ ᱪᱟᱨᱡᱽ ᱞᱮᱠᱟᱛᱮ ᱠᱚ ᱚᱞ ᱠᱮᱫᱟ᱾ ᱟᱪᱪᱷᱟ᱾ ᱚᱱᱟ ᱞᱤᱫᱤᱧᱟ 3 ᱤᱭᱟᱨ ᱰᱤᱜᱽᱨᱤ ᱠᱳᱨᱥ᱾ ᱦᱮᱸ᱾ ᱚᱸᱰᱮ ᱤᱧᱟᱹᱜ ᱦᱳᱥᱴᱮᱞ ᱦᱚᱸ ᱯᱷᱨᱤ, ᱤᱧᱟᱹᱜ ᱠᱚᱞᱮᱡᱽ ᱨᱮᱭᱟᱜ ᱡᱚᱛᱚ ᱞᱮᱠᱟᱱᱟᱜ ᱯᱷᱤ᱾ ᱟᱪᱪᱷᱟ, ᱮᱠᱫᱚᱢ᱾ ᱟᱪᱪᱷᱟ᱾ ᱩᱱᱤ ᱯᱨᱤᱱᱥᱤᱯᱟᱞᱟᱜ ᱧᱩᱛᱩᱢ ᱫᱚ ᱛᱟᱦᱮᱸ ᱠᱟᱱᱟ ᱯᱨᱚᱯᱷᱮᱥᱚᱨ ᱵᱳᱢᱠᱮᱥ ᱪᱚᱠᱨᱚᱵᱚᱨᱛᱤ᱾ ᱛᱟᱭᱚᱢ ᱛᱮ ᱰᱚᱠᱴᱚᱨᱮᱴ ᱠᱟᱫᱟᱭ᱾ ᱯᱷᱤ ᱛᱤᱱᱟᱹᱜ ᱠᱚ ᱠᱷᱚᱭ ᱞᱮᱫ ᱢᱮᱭᱟ ᱩᱱ ᱥᱚᱢᱚᱭ? ᱩᱱ ᱥᱚᱢᱚᱭ ᱨᱮᱭᱟᱜ ᱫᱚ ᱛᱟᱦᱮᱸ ᱠᱟᱱᱟ 67 ᱴᱟᱠᱟ ᱞᱮᱠᱟ᱾ ᱟᱪᱪᱷᱟ, ᱟᱪᱪᱷᱟ᱾ ᱠᱚᱞᱮᱡᱽ ᱨᱮᱭᱟᱜ ᱯᱷᱤ ᱟᱨ 2 ᱪᱟᱸᱫᱚ ᱨᱮᱭᱟᱜ 120 ᱴᱟᱠᱟ ᱦᱳᱥᱴᱮᱞ ᱯᱷᱤ᱾ ᱦᱳᱥᱴᱮᱞ᱾ ᱦᱮᱸ, ᱚᱱᱟ ᱫᱚ ᱮᱢᱚᱜ ᱦᱩᱭᱩᱜᱼᱟ᱾ ᱟᱫᱚ ᱚᱸᱰᱮ ᱩᱱᱤ ᱠᱟᱹᱴᱤᱡ ᱤᱧ ᱞᱟᱹᱭᱟ, ᱯᱨᱚᱯᱷᱮᱥᱚᱨ ᱵᱳᱢᱠᱮᱥ ᱪᱚᱠᱨᱚᱵᱚᱨᱛᱤ ᱫᱚ ᱵᱤᱨ ᱥᱤᱝᱦᱚ ᱜᱨᱟᱢ ᱨᱮᱱ, ᱵᱤᱫᱽᱫᱟᱥᱟᱜᱚᱨᱟᱜ ᱡᱟᱦᱟᱸ ᱟᱛᱳ, ᱵᱤᱨ ᱥᱤᱝᱦᱚ ᱜᱨᱟᱢ, ᱚᱸᱰᱮ ᱨᱮᱱ ᱠᱟᱱᱟᱭ᱾ ᱟᱨ ᱤᱧᱟᱹᱜ ᱢᱮᱫ ᱛᱮᱫᱚ ᱱᱩᱭ ᱜᱮ ᱵᱤᱫᱽᱫᱟᱥᱟᱜᱚᱨ᱾ ᱚᱱᱠᱟ ᱜᱮ ᱪᱚᱴᱤ ᱯᱟᱭᱮ ᱪᱟᱫᱚᱨ ᱜᱟᱭᱮ, ᱱᱚᱝᱠᱟᱱ ᱡᱮ ᱨᱟᱵᱟᱝ ᱫᱤᱱ ᱠᱟᱱ, ᱥᱤᱛᱩᱝ ᱫᱤᱱ ᱠᱟᱱ, ᱚᱱᱠᱟ ᱯᱟᱧᱡᱟᱵᱤ ᱛᱟᱭ, ᱫᱷᱩᱛᱤ ᱛᱟᱭ, ᱢᱤᱫᱴᱮᱡ ᱪᱚᱴᱤ ᱛᱟᱭ, ᱪᱚᱥᱢᱟᱭ ᱦᱚᱨᱚᱜ ᱠᱟᱜᱼᱟ᱾ ᱟᱨ ᱱᱩᱱᱟᱹᱜ ᱮ ᱨᱚᱲᱮ ᱵᱟᱲᱟᱭᱟ, ᱵᱟᱨᱭᱟ ᱯᱮᱭᱟ ᱨᱮᱱ ᱮᱢ.ᱮ ᱠᱟᱱᱟᱭ᱾ ᱥᱟᱶᱛᱟᱞᱤ ᱩᱱ ᱥᱚᱢᱚᱭ ᱫᱚᱭ ᱯᱤᱮᱭᱤᱪᱰᱤ ᱮᱫ ᱛᱟᱦᱮᱱᱟᱭ, ᱛᱟᱭᱚᱢ ᱛᱮ ᱰᱚᱠᱴᱚᱨᱮᱴ ᱠᱟᱫᱟ᱾ ᱟᱨ ᱫᱤᱱᱟᱹᱢ ᱛᱟᱨᱟᱥᱤᱧ ᱛᱟᱨᱟ ᱜᱷᱚᱱᱴᱟ ᱞᱟᱹᱜᱤᱫ ᱛᱮ ᱵᱤᱱ ᱯᱚᱭᱥᱟ ᱛᱮ ᱦᱳᱢᱤᱭᱳᱯᱮᱛᱷᱤ ᱨᱟᱱᱮ ᱮᱢᱟ ᱠᱚᱣᱟ᱾ ᱟᱭᱢᱟ ᱥᱮᱱ ᱛᱮ ᱟᱭᱢᱟ ᱜᱩᱱ, ᱚᱱᱚᱬᱦᱮ ᱠᱚᱭ ᱚᱞᱟ, ᱟᱨ ᱱᱚᱝᱠᱟᱱ ᱥᱮᱨᱮᱧ ᱫᱟᱲᱮᱭᱟᱜᱼᱟᱭ᱾ ᱱᱚᱝᱠᱟᱱᱤᱡ ᱢᱤᱫᱴᱮᱱ, ᱩᱱᱤ ᱦᱚᱛᱮᱡ ᱛᱮ ᱤᱧᱟᱹᱜ ᱯᱟᱲᱦᱟᱣ᱾ ᱩᱱᱤ ᱵᱳᱢᱠᱮᱥ ᱪᱚᱠᱨᱚᱵᱚᱨᱛᱤ ᱜᱮ ᱦᱚᱛᱮᱡ ᱛᱮᱜᱮ ᱤᱧᱟᱹᱜ ᱱᱚᱣᱟ ᱚᱞᱚᱜ ᱦᱩᱭ ᱞᱮᱱᱟ᱾ ᱛᱟᱭᱚᱢ ᱛᱮ ᱟᱫᱚ ᱯᱟᱲᱦᱟᱣ ᱫᱚ ᱵᱟᱹᱧ ᱫᱟᱲᱮᱭᱟᱫᱟ, ᱤᱱᱟᱹᱜ ᱛᱮ ᱱᱚᱣᱟ ᱢᱮᱱᱟᱹᱧ ᱤᱭᱟᱹᱨᱮ, ᱥᱠᱩᱞ ᱨᱮ ᱪᱟᱹᱠᱨᱤᱧ ᱧᱟᱢ ᱠᱮᱫᱟ᱾ ᱛᱟᱭᱚᱢ ᱛᱤᱧ ᱵᱮᱥᱤᱠ ᱴᱨᱮᱱᱤᱝ ᱠᱟᱹᱫᱟᱹᱧ, Junior Basic Training, West Bengal ᱠᱚ ᱢᱮᱱᱟ, ᱴᱤᱪᱟᱨᱥ ᱴᱨᱮᱱᱤᱝ᱾ ᱦᱮᱸ, ᱦᱮᱸ, ᱦᱮᱸ᱾ ᱱᱚᱝᱠᱟ ᱠᱟᱛᱮ ᱠᱟᱹᱢᱤ ᱠᱤᱫᱟᱹᱧ 1972 ᱠᱷᱚᱱ 1960᱾ ᱤᱱᱟᱹ ᱠᱟᱛᱮ ᱡᱤᱨᱟᱹᱣ ᱮᱱᱟᱹᱧ, ᱢᱮᱱᱠᱷᱟᱱ ᱡᱤᱨᱟᱹᱣ ᱛᱟᱭᱱᱚᱢ ᱱᱚᱰᱮ ᱟᱨᱦᱚᱸ ᱵᱟᱱᱫᱚᱣᱟᱱ ᱟᱨ.ᱮᱱ.ᱥᱤ. ᱵᱤᱫᱽᱫᱟᱯᱤᱴ, ᱟᱪᱪᱷᱟ᱾ ᱨᱤᱥᱤ ᱱᱤᱵᱟᱨᱚᱱ ᱪᱚᱱᱫᱨᱚ ᱵᱤᱫᱽᱫᱟᱯᱤᱴ ᱨᱮ ᱥᱟᱱᱛᱟᱞᱤ ᱢᱮᱱᱟᱜᱼᱟ, 9, 10, 11, 12, ᱯᱷᱟᱥᱴ ᱞᱮᱝᱜᱩᱭᱮᱡᱽ᱾ ᱟᱫᱚ ᱱᱚᱰᱮ ᱠᱚ ᱫᱚᱦᱚ ᱠᱤᱫᱤᱧᱟ ᱢᱤᱫᱴᱮᱱ ᱜᱮᱥᱴ ᱴᱤᱪᱟᱨ ᱞᱮᱠᱟᱛᱮ᱾ ᱟᱪᱪᱷᱟ᱾ ᱟᱨ ᱤᱧ ᱛᱟᱦᱮᱸᱭᱮᱱᱟ ᱡᱮ 10 ᱵᱚᱪᱷᱚᱨ ᱞᱮᱠᱟ ᱱᱚᱰᱮ 2022 ᱦᱟᱹᱵᱤᱡ᱾ ᱟᱨ ᱚᱱᱟ ᱥᱟᱶ ᱛᱮᱜᱮ ᱵᱷᱟᱨᱚᱛ ᱥᱚᱨᱠᱟᱨᱟᱜ ᱱᱚᱰᱮ ᱢᱤᱫᱴᱮᱱ ᱦᱮᱱᱟᱜᱼᱟ, ᱠᱚᱥᱛᱩᱨᱵᱟ ᱜᱟᱱᱫᱷᱤ ᱵᱟᱞᱤᱠᱟ ᱵᱤᱫᱽᱫᱟᱞᱚᱭ, ᱚᱱᱟ ᱫᱚ ᱟᱥᱚᱞ ᱦᱳᱥᱴᱮᱞ ᱠᱟᱱᱟ᱾ ᱮᱴᱟᱜ ᱨᱟᱡᱽᱡᱚ ᱨᱮᱫᱚ, ᱡᱷᱟᱲᱠᱷᱚᱸᱰ ᱠᱚᱨᱮ ᱫᱚ ᱚᱱᱟ ᱫᱚ ᱥᱠᱩᱞ ᱜᱮ ᱠᱟᱱᱟ, ᱥᱠᱩᱞ ᱦᱚᱸ ᱨᱮᱥᱤᱰᱮᱱᱥᱤᱭᱟᱞ ᱦᱳᱥᱴᱮᱞ, ᱢᱮᱱᱠᱷᱟᱱ ᱱᱚᱰᱮ ᱫᱚ ᱳᱭᱮᱥᱴ ᱵᱮᱝᱜᱚᱞ ᱨᱮᱫᱚ ᱵᱟᱸᱠᱩᱲᱟ ᱯᱩᱨᱩᱞᱤᱭᱟᱹ ᱡᱮᱞᱟ ᱨᱮ ᱱᱚᱣᱟ ᱫᱚ ᱦᱳᱥᱴᱮᱞ ᱥᱟᱶ ᱜᱮ ᱢᱤᱫᱴᱮᱱ ᱥᱠᱩᱞ ᱥᱟᱶᱛᱮ, ᱜᱟᱨᱞᱥ ᱥᱠᱩᱞ ᱥᱟᱶᱛᱮ ᱦᱳᱥᱴᱮᱞ ᱠᱚ ᱮᱢ ᱠᱟᱱᱟ᱾ ᱟᱨ ᱱᱚᱰᱮ ᱢᱤᱱᱟᱹᱧᱟ ᱩᱱ ᱠᱷᱚᱱ ᱜᱮ ᱛᱮᱦᱮᱧ 11 ᱵᱚᱪᱷᱚᱨ ᱞᱮᱠᱟ ᱢᱤᱫᱴᱮᱱ ᱴᱤᱭᱩᱴᱟᱨ, ᱩᱱᱠᱩ ᱡᱟᱦᱟᱸ ᱠᱩᱲᱤ ᱜᱤᱫᱽᱨᱟᱹ ᱠᱚ 7 ᱟᱨ 8 ᱨᱮᱱ, ᱤᱛᱤᱦᱟᱥ ᱟᱨ ᱵᱷᱩᱜᱳᱞ ᱤᱧᱟᱹᱜ ᱥᱟᱵᱡᱮᱠᱴ, ᱩᱱᱠᱩᱧ ᱯᱟᱲᱦᱟᱣ ᱠᱚᱣᱟ᱾ ᱟᱨ ᱱᱤᱛ ᱦᱚᱸ ᱢᱤᱫᱴᱮᱱ ᱜᱮᱥᱴ ᱴᱤᱪᱟᱨ ᱞᱮᱠᱟᱛᱮ ᱱᱤᱛ ᱦᱚᱸ ᱩᱱᱠᱩ᱾ ᱟᱨ ᱥᱟᱶᱛᱮ ᱱᱚᱰᱮ ᱞᱮ ᱦᱮᱡ ᱟᱠᱟᱱᱟ ᱵᱟᱱᱫᱚᱣᱟᱱ ᱨᱮ, ᱱᱚᱣᱟ ᱫᱚ ᱨᱟᱹᱥᱠᱟᱹ ᱛᱮᱫᱚ ᱵᱟᱝ, ᱱᱚᱣᱟ ᱛᱟᱭᱚᱢ ᱫᱚ ᱟᱹᱰᱤ ᱢᱟᱨᱟᱝ ᱜᱷᱚᱴᱚᱱᱟ ᱦᱮᱱᱟᱜᱼᱟ, ᱚᱱᱟ ᱫᱚ ᱦᱟᱸᱜ ᱛᱚ ᱵᱟᱹᱧ ᱞᱟᱹᱭᱟ᱾ ᱟᱨ ᱛᱚ ᱵᱷᱟᱜᱮ ᱯᱟᱦᱴᱟ ᱫᱚ ᱱᱚᱣᱟ ᱦᱩᱭᱩᱜ ᱠᱟᱱᱟ ᱡᱮ ᱤᱧ ᱠᱚ ᱵᱟᱲᱟᱭ ᱠᱮᱫᱟ ᱱᱚᱰᱮ ᱢᱤᱱᱟᱹᱧᱟ, ᱮᱱᱠᱷᱟᱱ ᱵᱟᱦᱨᱮ ᱠᱚᱨᱮᱱ ᱨᱟᱱᱤᱵᱟᱸᱫᱷ ᱥᱮᱱ, ᱵᱚᱲᱚ ᱵᱟᱡᱟᱨ ᱥᱮᱱ, ᱢᱟᱱ ᱵᱟᱡᱟᱨ ᱥᱮᱱ ᱨᱮᱱ ᱠᱚ, ᱯᱮᱭᱟ ᱡᱮᱞᱟ ᱨᱮᱱ ᱥᱴᱩᱰᱮᱱᱴ ᱠᱚ, ᱠᱚᱞᱮᱡᱽ ᱨᱮᱱ ᱥᱴᱩᱰᱮᱱᱴ ᱠᱚ ᱱᱚᱰᱮ ᱠᱚ ᱦᱤᱡᱩᱜᱼᱟ᱾ ᱟᱨ ᱡᱟᱦᱟᱱᱟᱜ ᱜᱚᱲᱚ ᱠᱚ ᱠᱷᱚᱡᱚᱜᱼᱟ, ᱱᱳᱴᱥ ᱠᱚ ᱮᱢᱟᱱ ᱠᱚ, ᱚᱱᱟ ᱠᱚ ᱡᱮ ᱡᱷᱟᱲᱠᱷᱚᱸᱰ ᱨᱮᱭᱟᱜ ᱠᱳᱞᱦᱟᱱ ᱤᱭᱩᱱᱤᱵᱷᱟᱨᱥᱤᱴᱤ ᱦᱚᱸ᱾ ᱟᱨ ᱱᱚᱝᱠᱟ ᱠᱟᱛᱮ ᱫᱤᱱ ᱪᱟᱞᱟᱜ ᱠᱟᱱᱟ᱾ ᱚ, ᱵᱟᱝ, ᱟᱹᱰᱤ ᱨᱟᱹᱥᱠᱟᱹ ᱠᱟᱛᱷᱟ᱾ ᱟᱨ ᱢᱮᱱᱟᱠᱚ ᱡᱟᱦᱟᱱ ᱥᱚᱢᱟᱡᱽ ᱨᱮᱜᱮ ᱢᱟᱱᱮ ᱜᱩᱨᱩ, ᱡᱟᱦᱟᱸ ᱥᱤᱠᱠᱷᱚᱠ, ᱱᱩᱠᱩ ᱜᱮ ᱟᱹᱰᱤ ᱢᱟᱦᱟᱱ ᱦᱚᱲ ᱠᱟᱱᱟ ᱠᱚ, ᱱᱩᱠᱩ ᱵᱮᱜᱚᱨ ᱡᱚᱛᱚ ᱜᱮ ᱧᱩᱛ ᱜᱮᱭᱟ᱾ ᱟᱫᱚ ᱟᱹᱰᱤ ᱢᱚᱡᱮᱢ ᱠᱟᱹᱢᱤᱭᱮᱫ ᱛᱟᱵᱚᱱᱟ, ᱟᱨ ᱜᱮᱭᱟᱱ ᱯᱟᱥᱱᱟᱣ ᱜᱮ ᱥᱟᱹᱨᱤ ᱠᱟᱛᱷᱟ ᱠᱟᱱᱟ, ᱯᱟᱥᱱᱟᱣ ᱦᱚᱸ ᱞᱮᱠ ᱠᱟᱱᱟ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱫᱚ ᱚᱱᱟ ᱢᱟ ᱟᱢᱟᱜ ᱪᱟᱹᱠᱨᱤ ᱡᱤᱵᱚᱱ ᱢᱟᱱᱮ ᱦᱩᱭᱮᱱ ᱛᱟᱢ, ᱢᱟᱪᱮᱫ ᱡᱤᱵᱚᱱ᱾ ᱟᱫᱚ ᱚᱱᱟ ᱥᱟᱶᱛᱮ ᱱᱤᱭᱟᱹ ᱚᱞ ᱛᱚᱞ ᱥᱮᱫ ᱫᱚ ᱛᱤᱥ ᱠᱷᱚᱱ ᱞᱟᱣᱮᱨ ᱦᱮᱡ ᱮᱱ ᱛᱟᱵᱚᱱᱟ? ᱟᱹᱰᱤ ᱢᱟᱨᱟᱝ ᱠᱩᱠᱞᱤ᱾ ᱦᱳᱭ, ᱤᱧ ᱡᱟᱦᱟᱸ ᱠᱚᱧ ᱞᱟᱹᱭᱟ, ᱦᱚᱲ ᱱᱟᱦᱟᱜ ᱵᱟᱝ ᱠᱚ ᱯᱟᱹᱛᱭᱟᱹᱜᱼᱟ, ᱚᱱᱟ ᱫᱚ ᱠᱟᱹᱦᱱᱤ ᱞᱮᱠᱟ᱾ ᱢᱟᱱᱮ, ᱟᱫᱚ ᱤᱧ ᱠᱟᱹᱴᱤᱡ ᱪᱩᱞᱩᱝ ᱨᱚᱲᱟ᱾ ᱟᱢᱟᱜ ᱱᱚᱣᱟ ᱯᱟᱦᱴᱟ ᱥᱮᱱᱮᱢ ᱦᱮᱡ ᱮᱱᱟ, ᱚᱱᱟ ᱟᱢᱟᱝ ᱢᱚᱪᱟ ᱛᱮᱢ ᱞᱟᱹᱭ ᱮᱫᱟ, ᱟᱫᱚ ᱚᱠᱚᱭᱮ ᱠᱩᱥᱤᱜ ᱠᱟᱱ ᱵᱟᱭ ᱠᱩᱥᱤᱜ ᱠᱟᱱ, ᱚᱱᱟ ᱫᱚ ᱩᱱᱠᱩᱣᱟᱜ ᱠᱟᱱᱟ, ᱚᱱᱟ ᱥᱮᱫ ᱫᱚ ᱟᱞᱚᱢ ᱪᱟᱞᱟᱜᱼᱟ᱾ ᱟᱢᱟᱜ ᱚᱠᱟ ᱞᱮᱠᱟᱛᱮᱢ ᱦᱮᱡ ᱮᱱᱟ, ᱚᱱᱟᱜᱮ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚᱧ ᱢᱮᱱᱟ, ᱱᱚᱣᱟ ᱵᱟᱱᱫᱣᱟᱱ ᱚᱢᱚᱨᱱᱟᱛᱷ ᱡᱷᱟ, ᱢᱮᱛᱟᱜ ᱠᱚ ᱰᱚᱠᱴᱚᱨ ᱮᱱ ᱡᱷᱟ, ᱱᱚᱣᱟ ᱥᱠᱩᱞ ᱨᱮ ᱦᱮᱡ ᱟᱠᱟᱱᱟ, 64 ᱨᱮᱧ ᱵᱷᱚᱨᱛᱤᱭᱮᱱᱟ, ᱠᱞᱟᱥ 8 ᱨᱮ᱾ ᱚᱱᱮᱧ ᱢᱮᱱᱮᱫ ᱡᱮ ᱯᱷᱨᱤ ᱠᱚ ᱫᱚᱦᱚ ᱠᱤᱫᱤᱧᱟ, ᱤᱧᱟᱹᱜ ᱫᱚ ᱦᱳᱥᱴᱮᱞ ᱯᱷᱨᱤ, ᱥᱠᱩᱞ ᱯᱷᱨᱤ᱾ ᱵᱟᱝᱢᱟ ᱡᱮ ᱯᱟᱲᱦᱟᱜ ᱨᱮ ᱵᱷᱟᱜᱮ ᱥᱴᱩᱰᱮᱱᱴ ᱠᱟᱹᱱᱟᱹᱧ᱾ ᱴᱷᱤᱠ ᱜᱮᱭᱟ᱾ ᱟᱫᱚ ᱢᱤᱫ ᱫᱤᱱ ᱟᱸᱡᱚᱢ ᱠᱮᱫᱟᱞᱮ ᱪᱤᱨᱩᱰᱤ ᱨᱮ ᱯᱩᱨᱩᱞᱤᱭᱟᱹ ᱡᱮᱞᱟ ᱨᱮᱱ ᱥᱟᱱᱛᱟᱲ ᱯᱟᱹᱴᱷᱩᱣᱟᱹ ᱠᱚᱣᱟᱜ ᱢᱤᱫᱴᱮᱱ ᱜᱟᱞᱢᱟᱨᱟᱣ ᱦᱩᱭᱩᱜᱼᱟ ᱪᱤᱨᱩᱰᱤ ᱩᱞ ᱵᱟᱜᱟᱱ ᱨᱮ᱾ ᱟᱪᱪᱷᱟ᱾ ᱚᱞ ᱠᱟᱫᱟ ᱠᱚ ᱡᱮ ᱥᱟᱱᱛᱟᱲ ᱚᱞᱚᱜ ᱜᱤᱫᱟᱹᱨ ᱜᱟᱶᱛᱟ᱾ ᱟᱞᱮ ᱞᱮ ᱥᱮᱱ ᱮᱱᱟ᱾ ᱢᱟᱨᱟᱝ ᱯᱮᱲᱟ ᱫᱚ ᱱᱟᱦᱟᱜ ᱦᱮᱱᱟᱭᱟ, ᱚᱞ ᱠᱟᱫᱟ ᱠᱚ ᱠᱚᱵᱤ ᱥᱟᱨᱚᱫᱟ ᱯᱨᱚᱥᱟᱫᱽ ᱠᱤᱥᱠᱩ᱾ ᱟᱪᱪᱷᱟ᱾ ᱩᱱᱤ ᱫᱚ ᱥᱟᱱᱛᱟᱲᱤ ᱯᱟᱹᱨᱥᱤ ᱟᱨ ᱥᱟᱶᱦᱮᱫ ᱪᱮᱛᱟᱱ ᱨᱮ ᱨᱚᱲᱟ᱾ ᱧᱮᱞ ᱠᱮᱫᱮᱭᱟᱹᱧ, ᱦᱮᱡ ᱮᱱᱟᱭ, ᱫᱷᱩᱛᱤ ᱛᱟᱭ, ᱚᱱᱟ ᱥᱚᱢᱚᱭ ᱨᱮ ᱯᱷᱩᱞ ᱥᱟᱨᱴ ᱡᱟᱢᱟ ᱠᱚ ᱢᱮᱛᱟᱜᱼᱟ, ᱚᱱᱠᱟᱱ ᱪᱟᱛᱚᱢ ᱛᱟᱭ᱾ ᱦᱮᱡ ᱠᱟᱛᱮ ᱟᱫᱚ ᱡᱟᱦᱟᱸ ᱱᱟᱦᱟᱜ ᱜᱟᱞᱢᱟᱨᱟᱣ ᱦᱩᱭᱱᱟ, ᱩᱱ ᱡᱚᱠᱷᱚᱱ ᱢᱤᱫᱴᱮᱱ ᱠᱟᱛᱷᱟᱭ ᱞᱟᱹᱭ ᱠᱮᱫᱟ, ᱠᱟᱹᱦᱱᱤ ᱞᱮᱠᱟ, ᱡᱮ ᱯᱩᱨᱩᱞᱤᱭᱟᱹ ᱠᱷᱚᱱᱤᱧ ᱦᱤᱡᱩᱜ ᱠᱟᱱᱟ, ᱟᱫᱚ ᱢᱟᱱᱵᱟᱡᱟᱨ ᱯᱟᱨᱚᱢ ᱠᱟᱛᱮ ᱜᱮ ᱞᱚᱞᱚ ᱥᱤᱛᱩᱝ ᱛᱮ ᱟᱞᱮ ᱜᱟᱹᱰᱤ ᱫᱚ ᱵᱟᱹᱲᱤᱡ ᱮᱱᱟ᱾ ᱵᱟᱥ᱾ ᱟᱪᱪᱷᱟ᱾ ᱟᱨ ᱞᱚᱞᱚ ᱥᱤᱛᱩᱝ ᱫᱤᱱ ᱱᱚᱣᱟ ᱠᱚᱨᱮ ᱢᱟᱛᱚ ᱟᱫᱚ ᱯᱤᱪ ᱨᱳᱰ ᱫᱚ ᱵᱟᱝ ᱛᱟᱦᱮᱸ ᱠᱟᱱᱟ, ᱵᱟᱥ ᱠᱚᱦᱚᱸ ᱵᱟᱝ ᱦᱤᱡᱩᱜᱼᱟ, ᱫᱷᱩᱲᱤ ᱰᱟᱦᱟᱨ᱾ ᱟᱫᱚ ᱫᱟᱜ ᱠᱚᱦᱚᱸ ᱵᱟᱝ ᱛᱟᱦᱮᱱᱟ᱾ ᱩᱱ ᱥᱚᱢᱚᱭ ᱛᱚ ᱱᱚᱝᱠᱟ ᱛᱚ ᱠᱩᱧ ᱠᱚ, ᱴᱤᱭᱩᱵᱽᱣᱮᱞ ᱠᱚ ᱵᱟᱝ ᱛᱟᱦᱮᱸ ᱠᱟᱱᱟ ᱯᱩᱨᱩᱞᱤᱭᱟᱹ ᱡᱮᱞᱟ ᱫᱚ᱾ ᱡᱟᱦᱟᱸ ᱠᱚᱨᱮ ᱱᱟᱹᱭ ᱜᱟᱰᱟ ᱢᱮᱱᱟᱜᱼᱟ, ᱵᱟᱝᱠᱷᱟᱱ ᱫᱚ ᱵᱟᱸᱫᱷ ᱯᱩᱠᱷᱨᱤ ᱠᱚ, ᱚᱱᱟ ᱠᱚᱦᱚᱸ ᱩᱱ ᱥᱚᱢᱚᱭ ᱫᱟᱜ ᱵᱟᱝ ᱛᱟᱦᱮᱱᱟ᱾ ᱟᱫᱚ ᱠᱚᱭ ᱠᱚ ᱦᱩᱭᱩᱜᱼᱟ᱾ ᱡᱟᱦᱟᱸ ᱨᱮᱜᱮᱢ ᱥᱮᱱᱚᱜ ᱡᱮ ᱧᱩ ᱫᱟᱜ, ᱯᱮᱲᱟ ᱦᱚᱲ ᱫᱟᱜ ᱢᱮᱱᱛᱮ᱾ ᱟᱫᱚ ᱢᱤᱫᱴᱮᱱ ᱟᱛᱳᱭ ᱧᱮᱞ ᱧᱟᱢ ᱠᱮᱫᱟ, ᱞᱤᱞᱤ ᱵᱤᱪᱷᱤ ᱯᱚᱛᱟᱣ ᱠᱟᱫᱟ ᱠᱚ, ᱨᱚᱝ ᱵᱮᱨᱚᱝ ᱛᱮ, ᱟᱫᱚ ᱢᱚᱱᱮ ᱦᱩᱭᱱᱟ ᱥᱟᱱᱛᱟᱲ ᱚᱲᱟᱜ ᱠᱟᱱᱟ᱾ ᱟᱪᱪᱷᱟ᱾ ᱥᱮᱱ ᱠᱟᱛᱮ ᱠᱚᱭ ᱠᱮᱫ ᱠᱚᱣᱟ, "ᱯᱮᱲᱟ ᱟᱭᱳ, ᱫᱟᱜ ᱤᱢᱟᱹᱧ ᱯᱮ, ᱧᱩ ᱫᱟᱜ᱾" ᱟᱫᱚ ᱩᱱᱠᱩ ᱦᱚᱲ ᱫᱟᱜ ᱵᱟᱝ ᱠᱟᱛᱮ ᱫᱟᱜ ᱢᱟᱹᱰᱤ ᱠᱚ ᱮᱢᱟ ᱫᱮᱭᱟ᱾ ᱟᱪᱪᱷᱟ᱾ ᱩᱱᱤ ᱢᱟ ᱨᱮᱸᱜᱮᱡ ᱛᱮᱛᱟᱝ ᱦᱤᱡᱩᱜ ᱠᱟᱱᱟᱭ᱾ ᱦᱤᱡᱩᱜ ᱠᱟᱱᱟᱭ᱾ ᱟᱨ ᱱᱩᱱᱟᱹᱜ ᱨᱮᱸᱜᱮᱡ ᱨᱮ ᱟᱨ ᱱᱚᱣᱟ ᱥᱤᱛᱩᱝ ᱨᱮ, ᱱᱟᱯᱟᱭ ᱮᱱᱟᱭ, ᱫᱟᱜ ᱢᱟᱹᱰᱤ ᱧᱟᱢ ᱠᱮᱫ ᱠᱷᱟᱱ᱾ ᱟᱹᱰᱤ ᱠᱩᱥᱤ᱾ ᱟᱫᱚᱭ ᱢᱚᱱᱮ ᱠᱮᱫᱟᱭ, ᱵᱷᱟᱭ ᱛᱮ ᱥᱟᱱᱛᱟᱲ ᱛᱤᱧ ᱨᱚᱲ ᱠᱮᱫ ᱛᱮ, ᱦᱚᱲ ᱛᱤᱧ ᱨᱚᱲ ᱠᱮᱫ ᱦᱚᱛᱮᱡ ᱛᱮ ᱫᱟᱜ ᱢᱟᱹᱰᱤ ᱠᱚ ᱮᱢᱟᱫᱤᱧᱟ᱾ ᱟᱨ ᱡᱩᱫᱤ ᱵᱟᱝᱞᱟ ᱛᱤᱧ ᱨᱚᱲ ᱠᱮᱭᱟ, ᱛᱟᱦᱞᱮ ᱫᱟᱜ ᱜᱮᱠᱚ ᱤᱢᱟᱹᱧ ᱠᱮᱭᱟ, ᱫᱟᱜ ᱢᱟᱹᱰᱤ ᱫᱚ ᱵᱟᱝ᱾ ᱦᱮᱸ, ᱦᱮᱸ, ᱦᱮᱸ᱾ ᱱᱚᱣᱟ ᱦᱩᱭᱱᱟ ᱡᱟᱱᱟᱢ ᱨᱚᱲ᱾ ᱦᱮᱸ᱾ ᱟᱫᱚ ᱟᱞᱮ ᱫᱚ ᱥᱠᱩᱞ ᱨᱮᱱ ᱯᱟᱹᱴᱷᱩᱣᱟᱹ, ᱱᱚᱣᱟ ᱜᱮ ᱡᱟᱱᱟᱢ ᱨᱚᱲ, ᱡᱟᱱᱟᱢ ᱨᱚᱲ ᱛᱮ ᱨᱚᱲ ᱡᱚᱝ ᱨᱚᱲ ᱫᱚ ᱡᱩᱫᱟᱹ ᱜᱮᱭᱟ᱾ ᱥᱮᱨᱮᱧ ᱠᱮᱫᱟᱭ, ᱨᱮᱸᱜᱮᱡ ᱨᱮ ᱛᱮᱛᱟᱝ ᱨᱮ ᱮᱢᱚᱜ ᱨᱮ ᱟᱛᱟᱝ ᱨᱮ ᱡᱟᱱᱟᱢ ᱨᱚᱲ ᱛᱮ ᱨᱚᱲ ᱡᱚᱝ ᱨᱚᱲ ᱫᱚ ᱡᱩᱫᱟᱹ ᱜᱮᱭᱟ᱾ ᱟᱞᱮ ᱠᱚᱭᱚᱜ ᱠᱟᱛᱮᱧ ᱛᱟᱦᱮᱸᱭᱮᱱᱟ᱾ ᱟᱪᱪᱷᱟ᱾ ᱤᱱᱟᱹ ᱛᱟᱭᱱᱚᱢ ᱛᱟᱦᱞᱮ ᱡᱟᱱᱟᱢ ᱨᱚᱲ ᱪᱮᱫ ᱠᱚ ᱢᱮᱱᱟ? ᱦᱮᱸ᱾ ᱤᱱᱟᱹ ᱛᱟᱭᱚᱢ ᱟᱨᱦᱚᱸ ᱠᱟᱹᱴᱤᱡ ᱡᱚᱛᱚ ᱠᱟᱛᱷᱟ ᱫᱤᱥᱟᱹ ᱵᱟᱹᱱᱩᱜ, ᱢᱤᱫᱴᱮᱱ ᱥᱮᱨᱮᱧ ᱫᱚ ᱱᱚᱝᱠᱟ ᱥᱮᱨᱮᱧ ᱮᱫᱟ, ᱦᱮᱸ᱾ ᱤᱧ ᱫᱚ ᱨᱮᱸᱜᱮᱡ ᱦᱚᱲ, ᱤᱧ ᱫᱚ ᱫᱤᱥᱚᱢ ᱛᱟᱞᱟ ᱥᱚᱢᱟᱡᱽ ᱤᱧ ᱥᱩᱥᱟᱹᱨᱟ᱾ ᱱᱚᱜᱼᱚᱭ ᱡᱮ ᱟᱢ ᱫᱚ ᱵᱟᱹᱵᱩ ᱵᱷᱟᱭᱟ, ᱢᱮᱱᱟᱜ ᱛᱟᱢ ᱦᱩᱲᱩ ᱦᱮᱲᱮ, ᱟᱢ ᱫᱚ ᱥᱤᱧ ᱧᱤᱫᱟᱹ ᱦᱟᱺᱰᱤ ᱨᱮ ᱡᱚᱵᱮᱜ ᱢᱮ, ᱡᱟᱦᱟᱸ ᱱᱚᱝᱠᱟᱱ ᱥᱮᱨᱮᱧ ᱠᱚ᱾ ᱟᱨ ᱟᱡ ᱠᱷᱟᱱ ᱫᱚ ᱤᱧ ᱫᱚ ᱨᱮᱸᱜᱮᱡ ᱦᱚᱲ, ᱤᱧ ᱫᱚ ᱫᱤᱥᱚᱢ ᱛᱟᱞᱟ ᱥᱚᱢᱟᱡᱽ ᱤᱧ ᱥᱩᱥᱟᱹᱨᱟ᱾ ᱟᱹᱰᱤ ᱢᱚᱱᱮ ᱨᱮ ᱵᱷᱤᱡᱟᱹᱣ ᱮᱱᱟ᱾ ᱟᱪᱪᱷᱟ, ᱟᱞᱮ ᱦᱚᱸᱛᱚ ᱨᱮᱸᱜᱮᱡ ᱦᱚᱲ᱾ ᱦᱮᱸ, ᱦᱮᱸ᱾ ᱟᱹᱰᱤ ᱤᱧ ᱦᱚᱸ ᱥᱚᱢᱟᱡᱽ ᱤᱧ ᱥᱩᱥᱟᱹᱨᱟ᱾ ᱦᱮᱸ, ᱦᱮᱸ᱾ ᱴᱷᱤᱠ ᱤᱱᱟᱹ ᱛᱟᱭᱱᱚᱢ ᱱᱚᱣᱟ ᱵᱟᱱᱫᱚᱣᱟᱱ ᱨᱮ ᱪᱷᱟᱛᱟ ᱯᱚᱨᱚᱵᱽ ᱦᱩᱭᱩᱜᱼᱟ᱾ ᱟᱪᱪᱷᱟ᱾ ᱴᱷᱤᱠ ᱱᱚᱜᱼᱚ ᱱᱟ ᱵᱷᱟᱫᱚᱨ ᱢᱩᱪᱟᱹᱫ ᱨᱮ᱾ ᱟᱫᱚ ᱚᱸᱰᱮ ᱥᱮᱱ ᱠᱟᱱᱟᱞᱮ ᱦᱳᱥᱴᱮᱞ ᱠᱷᱚᱱ᱾ ᱟᱫᱚ ᱠᱤᱪᱷᱩ ᱠᱚᱲᱟ ᱠᱚ ᱯᱩᱛᱷᱤ ᱠᱚ ᱥᱮᱯᱮᱧ ᱠᱟᱫᱟ ᱟᱨ ᱠᱚ ᱥᱮᱨᱮᱧ ᱮᱫᱟ ᱟᱨ ᱠᱚ ᱨᱩᱭ ᱫᱟᱠᱚ ᱡᱮ, "ᱟᱢᱟᱜ ᱠᱤᱨᱤᱧ ᱢᱩᱫᱟᱹᱢ ᱛᱤᱨᱮ ᱢᱮᱱᱟᱜ ᱦᱚᱨᱚᱜ, ᱟᱢᱤᱧ ᱫᱤᱥᱟᱹ ᱢᱮᱭᱟ ᱢᱮᱫ ᱫᱟᱜ ᱡᱚᱨᱚᱜ᱾ ᱟᱪᱪᱷᱟ᱾ ᱟᱢᱟᱜ ᱜᱮ ᱞᱤᱞ ᱥᱟᱹᱲᱤ ᱱᱤᱛᱦᱚᱸ ᱱᱚᱜᱼᱚᱭ ᱥᱟᱨᱮᱡ, ᱟᱧᱪᱟᱨ ᱛᱤᱧ ᱡᱚᱫ ᱜᱚᱫᱚᱜ ᱡᱤᱣᱤ ᱨᱟᱲᱮᱡ᱾" ᱟᱦᱟ ᱦᱟ᱾ ᱟᱠᱷᱲᱟ ᱯᱩᱛᱷᱤ᱾ ᱟᱫᱚ ᱜᱳᱢᱚᱥᱛᱟ ᱯᱨᱚᱥᱟᱫᱽ ᱥᱚᱨᱮᱱᱟᱜ᱾ ᱟᱨ ᱵᱟᱱᱫᱚᱣᱟᱱ ᱪᱷᱟᱛᱟ ᱫᱚᱞ ᱢᱟ ᱫᱚᱞ, ᱩᱠᱩᱨ ᱢᱟᱹᱭᱱᱟᱢ ᱥᱮᱴᱮᱨ ᱞᱮᱫ᱾ ᱦᱮᱸ, ᱦᱮᱸ᱾ ᱟᱞᱮ ᱫᱚ ᱱᱩᱱᱟᱹᱜ ᱠᱩᱥᱤ, ᱟᱫᱚ ᱯᱚᱭᱥᱟ ᱢᱟ ᱵᱟᱹᱱᱩᱜᱼᱟ, ᱠᱤᱱ ᱡᱮ ᱱᱚᱜᱼᱚ ᱱᱟ ᱠᱚ ᱟᱸᱡᱚᱢ ᱛᱮ ᱠᱮᱫᱟᱞᱮ᱾ ᱟᱨ ᱴᱷᱤᱠ ᱤᱱᱟᱹ ᱵᱟᱨᱥᱤᱧ ᱜᱟᱱ ᱛᱟᱭᱱᱚᱢ ᱜᱮ ᱜᱳᱢᱚᱥᱛᱟ ᱯᱨᱚᱥᱟᱫᱽ ᱥᱚᱨᱮᱱ ᱥᱟᱶ ᱩᱯᱨᱩᱢ ᱦᱩᱭᱱᱟ᱾ ᱪᱮᱛᱟᱱ ᱠᱞᱟᱥ ᱨᱮᱱ ᱯᱟᱹᱴᱷᱩᱣᱟᱹ ᱠᱚᱠᱚ ᱛᱟᱦᱮᱱᱟ, ᱩᱱ ᱡᱚᱠᱷᱚᱱ ᱫᱚ ᱱᱩᱭ ᱚᱞᱟᱭ᱾ ᱠᱷᱟᱱ ᱚᱱᱮ ᱩᱯᱨᱩᱢ ᱦᱩᱭᱱᱟ, ᱤᱧ ᱦᱚᱸ ᱟᱹᱰᱤᱧ ᱠᱩᱥᱤᱭᱮᱱᱟ᱾ ᱥᱟᱱᱛᱟᱲ ᱛᱮ ᱯᱟᱲᱦᱟᱜ ᱦᱩᱭᱩᱜᱼᱟ᱾ ᱛᱟᱠ ᱫᱚ ᱩᱱᱤᱜᱮ ᱯᱚᱪᱷᱤᱢ ᱵᱟᱝᱞᱟ, ᱟᱪᱪᱷᱟ᱾ ᱩᱱ ᱫᱚ ᱯᱚᱪᱷᱤᱢ ᱵᱟᱝᱞᱟ ᱥᱚᱨᱠᱟᱨᱟᱜ ᱚᱱᱟ ᱢᱮᱜᱟᱡᱤᱱ, ᱟᱨ ᱯᱚᱪᱷᱤᱢ ᱵᱟᱝᱞᱟ ᱚᱱᱟ ᱨᱮᱱᱮ ᱜᱨᱟᱦᱚᱠ ᱠᱟᱫᱤᱧᱟ, ᱟᱨ ᱦᱟᱱᱛᱮ ᱦᱚᱲ ᱥᱚᱝᱵᱟᱫ ᱨᱮᱱ ᱦᱚᱸ᱾ ᱟᱪᱪᱷᱟ᱾ ᱪᱤᱠᱟᱹ ᱪᱚᱝ ᱤᱧ ᱦᱚᱸ ᱟᱫᱚ ᱚᱞᱚᱜ ᱥᱟᱱᱟ ᱠᱤᱫᱤᱧᱟ᱾ ᱩᱱ ᱠᱷᱚᱱ ᱜᱮ ᱤᱧ ᱦᱚᱸ ᱢᱤᱫᱴᱟᱝ ᱞᱟᱦᱟ ᱫᱚ ᱥᱮᱨᱮᱧ, ᱦᱮᱸ, ᱦᱮᱸ, ᱦᱮᱸ᱾ ᱤᱱᱠᱟᱹᱛᱮ ᱚᱱᱚᱬᱦᱮ, ᱦᱮᱸ᱾ ᱟᱨ ᱧᱮᱞ ᱠᱟᱫᱮᱭᱟᱹᱧ ᱥᱟᱨᱚᱫᱟ ᱯᱨᱚᱥᱟᱫᱽ ᱠᱤᱥᱠᱩ ᱠᱚᱵᱤ ᱡᱟᱦᱟᱸᱛᱮᱭ ᱥᱮᱱᱚᱜᱼᱟ, ᱟᱭᱟᱜ ᱚᱱᱟ ᱠᱷᱟᱛᱟ ᱫᱚ ᱢᱤᱫᱴᱮᱱ ᱜᱟᱢᱪᱷᱟ ᱨᱮ ᱚᱱᱠᱟ ᱜᱷᱮᱸᱴ ᱠᱟᱛᱮ ᱤᱫᱤᱭᱟᱭ᱾ ᱟᱪᱪᱷᱟ ᱪᱮᱦᱨᱟ ᱵᱷᱟᱸᱡᱽ ᱠᱟᱛᱮ ᱟᱨ ᱤᱫᱤᱭᱟᱭ᱾ ᱟᱨ ᱚᱰᱚᱝᱟᱭ, ᱚᱸᱰᱮ ᱠᱷᱚᱱᱮ ᱯᱟᱲᱦᱟᱣᱟ᱾ ᱯᱟᱲᱦᱟᱣᱟ, ᱦᱮᱸ᱾ ᱤᱧᱟᱹᱜ ᱦᱚᱸ ᱡᱟᱦᱟᱸ ᱥᱮᱱ ᱜᱤᱧ ᱪᱟᱞᱟᱜᱼᱟ, ᱟᱫᱚ ᱡᱟᱦᱟᱸ ᱠᱷᱟᱛᱟ ᱨᱤᱧ ᱚᱞ ᱮᱫᱟ, ᱚᱱᱟᱧ ᱤᱫᱤᱭᱟ᱾ ᱤᱫᱤᱭᱟ᱾ ᱢᱤᱫ ᱫᱤᱱ ᱛᱚ ᱜᱳᱢᱚᱥᱛᱟᱵᱩᱧ ᱧᱮᱞ ᱠᱮᱫᱮᱭᱟ᱾ ᱦᱮᱸ᱾ ᱪᱮᱫ ᱚᱸᱰᱮ ᱫᱚᱢ ᱚᱞ ᱮᱫᱟ ᱥᱮ ᱪᱮᱫ? ᱦᱮᱸ᱾ ᱟᱢ ᱥᱮᱨᱮᱧ ᱠᱚᱢ ᱚᱞ ᱥᱮ ᱪᱮᱫ? ᱦᱮᱸ᱾ ᱟᱫᱚ ᱧᱮᱞ ᱠᱮᱫ ᱛᱤᱧᱟᱹᱭ᱾ ᱦᱮᱸ᱾ ᱟᱨᱮ ᱢᱮᱱ ᱠᱮᱫᱟ,